ᱚᱱᱟᱛᱮ ᱵᱟᱯᱞᱟ ᱨᱮ ᱵᱚᱱ ᱥᱮᱨᱮᱧᱟᱵᱚᱱ, ᱛᱟᱦᱞᱮ ᱛᱮ ᱟᱛᱮᱫ ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱮᱨᱟᱭ ᱥᱟᱹᱨᱟᱭ ᱥᱟᱹᱜᱩᱱᱟᱭ, ᱥᱟᱹᱨ ᱟᱹᱠᱤᱱ ᱥᱟᱹᱜᱩᱱ ᱟᱹᱠᱤᱱ ᱥᱟᱹᱨ ᱥᱟᱹᱜᱩᱱᱟ᱾ ᱟᱹᱛᱩ ᱢᱟᱹᱡᱷᱤ ᱫᱤᱥᱚᱢ ᱵᱟᱵᱟᱭ ᱥᱳᱭᱟᱭ ᱵᱩᱞᱟᱹᱣᱟᱭ, ᱥᱳᱭ ᱵᱩᱞᱟᱹᱣᱟᱭ᱾ ᱱᱚᱜᱼᱚᱭ ᱛᱟᱵᱚᱱ ᱛᱚ ᱵᱟᱯᱞᱟ ᱨᱮᱱᱟᱜ ᱠᱟᱛᱷᱟ᱾ ᱢᱚᱬᱮ ᱠᱚ ᱛᱩᱨᱩᱭ ᱠᱚ ᱵᱟᱠᱚ ᱰᱟᱦᱟᱨ ᱞᱮᱠᱷᱟᱱ ᱟᱵᱚᱣᱟᱜ ᱵᱟᱯᱞᱟ ᱵᱟᱝ ᱦᱩᱭ ᱠᱚᱜᱼᱟ᱾ ᱢᱟᱨᱟᱝ ᱵᱩᱨᱩ ᱡᱟᱦᱮᱨ ᱮᱨᱟ ᱠᱤᱱ ᱵᱟᱠᱤᱱ ᱥᱟᱹᱨ ᱥᱟᱹᱜᱩᱱ ᱞᱮᱠᱷᱟᱱ ᱟᱵᱚ ᱵᱟᱯᱞᱟ ᱵᱟᱝ ᱦᱩᱭᱩᱜᱼᱟ᱾ ᱱᱩᱠᱤᱱᱟᱜ ᱥᱩᱱᱩᱢ ᱥᱟᱥᱟᱝ ᱵᱟᱝ ᱚᱡᱚᱜ ᱞᱮᱠᱷᱟᱱ ᱵᱟᱯᱞᱟ ᱜᱮ ᱵᱟᱝ ᱦᱩᱭᱩᱜᱼᱟ᱾ ᱟᱨ ᱟᱹᱛᱩ ᱢᱟᱹᱡᱷᱤ ᱫᱤᱥᱚᱢ ᱵᱟᱵᱟ, ᱟᱹᱛᱩ ᱢᱟᱹᱡᱷᱤ ᱡᱚᱛᱚᱠᱷᱚᱱ ᱵᱟᱭ ᱥᱳᱭ ᱵᱩᱞᱟᱹᱣᱟ, ᱟᱵᱚᱣᱟᱜ ᱵᱟᱯᱞᱟ ᱵᱟᱯᱞᱟ ᱜᱮ ᱵᱟᱝ ᱠᱟᱱᱟ᱾ ᱡᱮᱞᱟᱨ ᱵᱮᱲᱟᱭ ᱨᱟᱠᱟᱵ ᱡᱤᱨᱤ ᱦᱤᱨᱤ, ᱯᱩᱨᱵᱮ ᱨᱤᱢᱤᱞ ᱨᱮ ᱡᱩᱜᱮᱨ ᱛᱤᱨᱤ᱾ ᱯᱩᱨᱵᱟ ᱨᱤᱢᱤᱞ ᱨᱮ ᱡᱩᱜᱮᱨ ᱛᱤᱨᱤ᱾ ᱥᱟᱨᱡᱚᱢ ᱥᱟᱠᱟᱢ ᱨᱮ ᱠᱤᱭᱟᱹ ᱥᱤᱸᱫᱩᱨ, ᱵᱩᱸᱫᱤ ᱠᱤᱫᱤᱧᱟᱭ ᱟᱸᱫᱩᱨ ᱢᱟᱸᱫᱩᱨ᱾ ᱫᱤᱥᱚᱢ ᱵᱟᱵᱟ ᱠᱚ ᱦᱟᱨᱮ ᱯᱷᱟᱨᱮ, ᱦᱩᱨᱤ ᱵᱚᱞ ᱠᱮᱫᱟ ᱠᱚ ᱵᱟᱨᱮ ᱵᱟᱨᱮ᱾ ᱱᱚᱜᱼᱚᱭ ᱛᱟᱵᱚᱱ ᱥᱟᱥᱛᱚ ᱨᱮᱱᱟᱜ ᱥᱮᱨᱮᱧ᱾ ᱢᱩᱨᱩᱢ ᱮᱸᱜᱟ ᱥᱮ ᱢᱩᱨᱩᱢ ᱯᱟᱹᱴᱷᱤᱭᱟᱜ ᱦᱚᱲᱢᱚ ᱨᱮ ᱢᱟᱱᱣᱟ ᱜᱤᱫᱽᱨᱟᱹᱭ ᱦᱩᱭᱱᱟ᱾ ᱱᱩᱭ ᱜᱮ ᱢᱩᱨᱩᱢ ᱮᱸᱜᱟ ᱨᱮᱱ ᱜᱤᱫᱽᱨᱟᱹ ᱢᱩᱨᱢᱩ ᱦᱚᱲ ᱠᱟᱱᱟ ᱠᱚ᱾ ᱱᱩᱠᱩ ᱢᱩᱨᱢᱩ ᱦᱚᱲ ᱫᱚ ᱴᱷᱟᱹᱠᱩᱨ ᱨᱮᱱ ᱥᱚᱡᱷᱮ ᱚᱨᱥᱚᱝ ᱠᱟᱱ ᱠᱷᱟᱹᱛᱤᱨ ᱛᱮᱠᱚ, ᱱᱩᱠᱩ ᱫᱚ ᱯᱤᱞᱪᱩ ᱨᱮᱱ ᱵᱚᱝᱥᱚ ᱵᱟᱝ ᱠᱟᱱᱟ ᱠᱚ᱾ ᱱᱩᱠᱩ ᱴᱷᱟᱹᱠᱩᱨ ᱨᱮᱱ ᱰᱟᱭᱨᱮᱠᱴ ᱠᱚ ᱦᱮᱡ ᱟᱠᱟᱱ ᱠᱷᱟᱹᱛᱤᱨ ᱛᱮ ᱱᱩᱠᱩ ᱫᱚ ᱢᱩᱨᱢᱩ ᱴᱷᱟᱹᱠᱩᱨ ᱵᱚᱱ ᱢᱮᱛᱟ ᱠᱚᱣᱟ᱾ ᱚᱱᱟ ᱧᱮᱞ ᱠᱟᱛᱮ ᱠᱚᱲᱟ ᱜᱤᱫᱽᱨᱟᱹ ᱩᱱᱤ ᱡᱮᱞ ᱦᱚᱯᱚᱱ ᱦᱤᱲᱤᱧ ᱠᱟᱛᱮ, ᱩᱱᱤ ᱦᱤᱲᱤᱧ ᱠᱟᱛᱮ ᱱᱚᱛᱮ ᱢᱚᱱᱮ ᱰᱷᱟᱝ ᱮᱱ ᱛᱟᱠᱚᱣᱟ᱾ ᱛᱟᱦᱞᱮ ᱱᱩᱠᱩ ᱥᱮᱱ ᱠᱚ ᱛᱷᱩᱛᱤ ᱞᱟᱹᱜᱤᱫ ᱠᱚ ᱠᱚᱲᱟ ᱛᱟᱹᱞ ᱟᱠᱟᱱᱟ ᱠᱚ, ᱱᱩᱠᱩ ᱦᱚᱸ ᱠᱩᱲᱤ ᱛᱟᱹᱞ ᱟᱠᱟᱱᱟ ᱠᱚ, ᱦᱟᱨᱟ ᱟᱠᱟᱱᱟ, ᱡᱩᱣᱟᱹᱱ ᱠᱟᱱᱟ ᱠᱚ, ᱟᱫ ᱟᱠᱟᱱᱟ ᱠᱚ, ᱵᱟᱠᱚ ᱵᱟᱲᱟᱭᱟ ᱟᱠᱚᱨᱮᱱ ᱠᱟᱱᱟ ᱠᱚ᱾ ᱞᱤᱴᱟᱹᱭ ᱟᱫ ᱦᱚᱪᱚ ᱟᱠᱟᱫ ᱠᱚᱣᱟ᱾ ᱢᱟᱹᱱᱢᱤ ᱢᱟ ᱵᱟᱹᱱᱩᱜ ᱠᱚ᱾ ᱫᱷᱟᱹᱨᱛᱤ ᱨᱮ ᱯᱳᱭᱞᱳ ᱢᱟᱹᱱᱢᱤ ᱥᱤᱨᱡᱚᱱ ᱦᱩᱭᱩᱜ ᱠᱟᱱᱟ᱾ ᱛᱟᱦᱞᱮ ᱱᱩᱠᱩ ᱠᱚᱲᱟ ᱠᱚ ᱞᱟᱹᱭᱫᱟ, "ᱟᱵᱚ ᱱᱩᱠᱩ ᱥᱮᱫ ᱵᱚᱱ ᱛᱷᱩᱛᱤᱭᱟᱵᱚᱱ᱾" ᱛᱟᱦᱞᱮ ᱢᱟᱨᱟᱝ ᱠᱚᱲᱟᱭ ᱞᱟᱹᱭᱫᱟ, "ᱦᱟᱯᱮ, ᱡᱟᱹᱛᱤ ᱯᱟᱹᱨᱤᱥ ᱵᱚᱱ ᱠᱩᱞᱤ ᱞᱮᱱ ᱜᱮ, ᱡᱩᱫᱤ ᱢᱤᱫ ᱯᱟᱹᱨᱤᱥ ᱠᱟᱱ ᱠᱷᱟᱱ ᱵᱟᱵᱚᱱ ᱛᱷᱩᱛᱤᱭᱟ᱾" ᱛᱟᱦᱞᱮ ᱠᱚᱲᱟ ᱠᱚᱠᱚ ᱥᱮᱨᱮᱧ ᱠᱮᱫᱟ, "ᱠᱩᱲᱤ ᱠᱚ ᱱᱟ ᱠᱩᱲᱤ ᱠᱚ, ᱟᱯᱮ ᱨᱮᱭᱟᱜ ᱡᱟᱹᱛᱤ ᱯᱟᱹᱨᱤᱥ ᱛᱮᱛᱮ ᱛᱟᱯᱮ ᱱᱟ ᱠᱩᱲᱤ ᱠᱚ᱾" ᱠᱩᱲᱤ ᱠᱚᱠᱚ ᱢᱮᱱ ᱠᱮᱫᱟ, "ᱠᱚᱲᱟ ᱠᱚ ᱡᱟ ᱠᱚᱲᱟ ᱠᱚ, ᱟᱞᱮ ᱠᱚᱣᱟᱜ ᱡᱟᱹᱛᱤ ᱯᱟᱹᱨᱤᱥ ᱵᱟᱲᱟᱭ ᱯᱮ ᱡᱟ ᱠᱚᱲᱟ ᱠᱚ, ᱨᱮᱭᱟᱲ ᱠᱟᱸᱰᱟ ᱠᱤᱛᱟᱹ ᱠᱟᱹᱰᱷᱩᱢ᱾" ᱠᱩᱲᱤ ᱠᱚ ᱯᱟᱹᱨᱤᱥ ᱠᱚ ᱞᱟᱹᱭ ᱠᱮᱫ ᱛᱟᱠᱚᱣᱟ, ᱯᱳᱭᱞᱳ ᱯᱟᱹᱨᱤᱥ ᱫᱚ ᱩᱱ ᱫᱚ ᱠᱤᱥᱠᱩ, ᱢᱟᱱᱰᱤ, ᱴᱩᱰᱩ, ᱵᱮᱥᱨᱟ ᱥᱮ ᱟᱨᱚ ᱥᱚᱨᱮᱱ, ᱢᱩᱨᱢᱩ ᱵᱟᱝ ᱦᱟᱹᱴᱤᱧ ᱟᱠᱟᱱᱟ᱾ ᱛᱟᱦᱞᱮ ᱠᱩᱲᱤ ᱠᱚᱣᱟᱜ ᱦᱩᱭᱱᱟ ᱠᱤ ᱨᱮᱭᱟᱲ ᱠᱟᱸᱰᱟ ᱠᱤᱛᱟᱹ ᱠᱟᱹᱰᱷᱩᱢ᱾ ᱛᱟᱦᱞᱮ ᱠᱩᱲᱤ ᱠᱚᱠᱚ, ᱢᱟᱨᱟᱝ ᱠᱩᱲᱤ ᱪᱷᱤᱛᱟᱹᱭ ᱞᱟᱹᱭ ᱠᱮᱫᱟ, ᱛᱟᱦᱞᱮ ᱟᱵᱚ ᱦᱚᱸᱵᱚᱱ ᱠᱩᱞᱤ ᱠᱚᱣᱟ ᱫᱮᱠᱷᱤ᱾ ᱩᱱᱠᱩ ᱢᱮᱛᱟᱫ ᱠᱚᱣᱟ, "ᱟᱯᱮ ᱠᱚᱣᱟᱜ ᱡᱟᱹᱛᱤ ᱯᱟᱹᱨᱤᱥ ᱪᱮᱫ ᱛᱟᱯᱮ ᱭᱟ ᱠᱚᱲᱟ ᱠᱚ?" ᱠᱚᱲᱟ ᱠᱚᱠᱚ ᱢᱮᱱ ᱠᱮᱫᱟ, "ᱟᱞᱮ ᱨᱮᱭᱟᱜ ᱡᱟᱹᱛᱤ ᱯᱟᱹᱨᱤᱥ ᱵᱟᱲᱟᱭ ᱯᱮ ᱱᱟ ᱠᱩᱲᱤ ᱠᱚ, ᱠᱚᱪᱮ ᱠᱟᱬᱵᱟ ᱦᱮᱸᱥᱮᱞ ᱯᱟᱭᱲᱟ᱾" ᱠᱚᱲᱟ ᱠᱚᱣᱟᱜ ᱯᱟᱹᱨᱤᱥ ᱠᱚᱪᱮ ᱠᱟᱬᱵᱟ ᱦᱮᱸᱥᱮᱞ ᱯᱟᱭᱲᱟ᱾ ᱛᱟᱦᱞᱮ ᱵᱟᱨᱭᱟ ᱯᱟᱹᱨᱤᱥ ᱡᱩᱫᱟᱹᱭᱮᱱᱟ᱾ ᱱᱩᱠᱩ ᱠᱚ ᱞᱟᱹᱭᱫᱟ, ᱛᱟᱦᱞᱮ ᱟᱵᱚ ᱮᱱᱮᱡ ᱠᱮᱫᱟ ᱠᱚ᱾ ᱪᱟᱸᱯᱟᱠᱤᱭᱟᱹ ᱧᱤᱫᱟᱹᱭᱮᱱᱟ, ᱚᱱᱟ ᱮᱱᱮᱡ, ᱛᱟᱨᱟᱥᱤᱧ ᱮᱱᱮᱡ ᱮᱱᱮᱡ ᱛᱮ ᱧᱤᱫᱟᱹᱭᱮᱱᱟ᱾ ᱟᱠᱚ ᱚᱱᱟ ᱪᱟᱸᱯᱟᱠᱤᱭᱟᱹ ᱵᱟᱲᱮ ᱵᱩᱴᱟᱹ ᱠᱷᱚᱱᱟᱜ ᱥᱤᱧ ᱠᱩᱱᱟᱹᱢᱤ ᱨᱮᱱᱟᱜ, ᱯᱷᱟᱹᱜᱩᱱ ᱨᱮᱱᱟᱜ ᱠᱩᱱᱟᱹᱢᱤ ᱪᱟᱸᱫᱚ ᱠᱟᱱᱟ, ᱢᱟᱱᱮ ᱛᱮᱨᱫᱮᱡ ᱟᱠᱟᱫᱟᱭ᱾ ᱥᱟᱹᱞ ᱥᱟᱨᱟᱢ ᱵᱤᱨ ᱛᱮ ᱦᱮᱡ ᱥᱮᱱ ᱦᱚᱨ ᱟᱠᱟᱱᱟ, ᱵᱤᱨ ᱵᱚᱞᱚᱱ ᱰᱟᱦᱟᱨ ᱠᱟᱱᱟ᱾ ᱚᱸᱰᱮ ᱠᱚ ᱟᱠᱚ ᱠᱚ ᱮᱱᱮᱡ ᱫᱟᱠᱚ, ᱥᱮᱨᱮᱧ ᱫᱟᱠᱚ᱾ ᱱᱚᱜᱼᱚᱭ ᱡᱮ ᱮᱱᱮᱡ ᱡᱟᱦᱟᱸ ᱠᱚ ᱥᱮᱨᱮᱧ ᱠᱮᱫ ᱫᱚ ᱠᱚ, ᱛᱮᱦᱮᱧ ᱟᱵᱚ ᱛᱟᱞᱟᱨᱮ ᱵᱟᱹᱨᱭᱟᱹᱛ ᱠᱚ ᱥᱮ ᱡᱤᱭᱟᱹᱛ ᱠᱚ ᱡᱟᱦᱟᱸ ᱠᱚ ᱮᱱᱮᱡ ᱥᱮᱨᱮᱧ ᱫᱚ ᱫᱟᱨᱮ ᱵᱩᱴᱟᱹᱨᱮ, ᱚᱱᱟ ᱨᱮᱱᱟᱜ ᱠᱟᱛᱷᱟ ᱦᱚᱨᱟ ᱠᱟᱱᱟ᱾ ᱱᱩᱱᱟᱹᱜ ᱴᱟᱠᱟ ᱯᱚᱭᱥᱟ ᱛᱟᱦᱮᱱ ᱛᱮ, ᱩᱱᱟᱹᱜ 12 ᱪᱩᱲᱟᱹ ᱚᱲᱟᱜ ᱵᱤᱞᱰᱤᱝ ᱫᱟᱞᱟᱱ ᱛᱟᱦᱮᱱ ᱛᱮ, ᱩᱱᱟᱹᱜ ᱪᱟᱹᱠᱨᱤ ᱛᱟᱦᱮᱱ ᱛᱮ, ᱡᱚᱠᱷᱚᱱ ᱜᱮ ᱵᱟᱹᱨᱭᱟᱹᱛ ᱠᱚ ᱪᱟᱞᱟᱜ, ᱪᱮᱫᱟᱜ ᱫᱟᱨᱮ ᱵᱩᱴᱟᱹ ᱨᱮᱵᱚᱱ ᱰᱮᱨᱟ ᱠᱚᱣᱟ? ᱥᱩᱫᱷᱩ ᱠᱤ ᱯᱟᱹᱣᱨᱟᱹ ᱦᱟᱺᱰᱤ ᱠᱚ ᱧᱩᱭ ᱠᱷᱟᱹᱛᱤᱨ ᱛᱮ? ᱵᱟᱝ, ᱦᱟᱱᱟ ᱦᱟᱱᱟ ᱠᱟᱛᱷᱟ ᱢᱮᱱᱟᱜᱼᱟ᱾ ᱱᱩᱠᱩ ᱡᱚᱠᱷᱚᱱ ᱠᱚ ᱥᱮᱱᱚᱜᱼᱟ, ᱩᱱᱟᱹᱜ ᱴᱟᱠᱟ ᱯᱚᱭᱥᱟ ᱢᱮᱱᱟᱜ ᱛᱟᱠᱚᱣᱟ, ᱢᱤᱫᱴᱟᱝ ᱯᱟᱹᱴᱷᱤ ᱢᱮᱨᱚᱢ ᱥᱩᱛᱟᱹᱜ ᱠᱟᱛᱮ ᱠᱚ ᱪᱟᱞᱟᱜᱼᱟ᱾ ᱪᱮᱫᱟᱜ? ᱵᱟᱯᱞᱟ ᱥᱟᱶᱛᱮ ᱱᱩᱭ ᱠᱚ ᱢᱟᱜᱮᱭᱟ᱾ ᱪᱮᱫᱟᱜ? ᱱᱩᱭ ᱢᱟᱜ ᱠᱷᱟᱥᱮ ᱛᱮ ᱚᱱᱟ ᱵᱟᱹᱴᱤ ᱨᱮ ᱢᱟᱭᱟᱢ ᱠᱚ ᱟᱛᱟᱝᱟ᱾ ᱪᱮᱫᱟᱜ? ᱱᱩᱭ ᱜᱮ ᱩᱱᱤ ᱡᱮᱞ ᱦᱚᱯᱚᱱ ᱠᱟᱱᱟᱭ, ᱡᱟᱦᱟᱸᱭ ᱱᱩᱠᱩ ᱠᱚᱲᱟ, ᱢᱚᱬᱮ ᱠᱚᱲᱟ, ᱛᱩᱨᱩᱭ ᱠᱩᱲᱤ ᱠᱚᱣᱟᱜ ᱱᱚᱣᱟ ᱵᱟᱯᱞᱟ ᱠᱟᱹᱢᱤ ᱦᱚᱨᱟ ᱟᱵᱚᱣᱟᱜ ᱡᱚᱲᱟᱣ ᱞᱮᱫᱟᱭ᱾ ᱚᱱᱟᱛᱮ ᱵᱟᱯᱞᱟ ᱨᱮ ᱟᱵᱚᱱ ᱥᱮᱨᱮᱧᱟᱵᱚᱱ, ᱛᱟᱦᱞᱮ ᱛᱮ ᱟᱛᱮᱫ ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱮᱨᱟᱭ ᱥᱟᱹᱨᱟᱭ ᱥᱟᱹᱜᱩᱱᱟᱭ, ᱥᱟᱹᱨ ᱟᱹᱠᱤᱱ ᱥᱟᱹᱜᱩᱱ ᱟᱹᱠᱤᱱ ᱥᱟᱹᱨ ᱥᱟᱹᱜᱩᱱᱟ᱾ ᱟᱹᱛᱩ ᱢᱟᱹᱡᱷᱤ ᱫᱤᱥᱚᱢ ᱵᱟᱵᱟᱭ ᱥᱳᱭᱟᱭ ᱵᱩᱞᱟᱹᱣᱟᱭ, ᱥᱳᱭ ᱵᱩᱞᱟᱹᱣᱟᱭ᱾ ᱱᱚᱜᱼᱚᱭ ᱛᱟᱵᱚᱱ ᱛᱚ ᱵᱟᱯᱞᱟ ᱨᱮᱱᱟᱜ ᱠᱟᱛᱷᱟ᱾ ᱢᱚᱬᱮ ᱠᱚ ᱛᱩᱨᱩᱭ ᱠᱚ ᱵᱟᱠᱚ ᱰᱟᱦᱟᱨ ᱞᱮᱠᱷᱟᱱ ᱟᱵᱚᱣᱟᱜ ᱵᱟᱯᱞᱟ ᱵᱟᱝ ᱦᱩᱭ ᱠᱚᱜᱼᱟ᱾ ᱢᱟᱨᱟᱝ ᱵᱩᱨᱩ ᱡᱟᱦᱮᱨ ᱨᱮᱠᱤᱱ ᱵᱟᱠᱤᱱ ᱥᱟᱹᱨ ᱥᱟᱹᱜᱩᱱ ᱞᱮᱠᱷᱟᱱ ᱟᱵᱚ ᱵᱟᱯᱞᱟ ᱵᱟᱝ ᱦᱩᱭᱩᱜᱼᱟ᱾ ᱱᱩᱠᱤᱱᱟᱜ ᱥᱩᱱᱩᱢ ᱥᱟᱥᱟᱝ ᱵᱟᱝ ᱚᱡᱚᱜ ᱞᱮᱠᱷᱟᱱ ᱵᱟᱯᱞᱟ ᱜᱮ ᱵᱟᱝ ᱦᱩᱭᱩᱜᱼᱟ᱾ ᱟᱨ ᱟᱹᱛᱩ ᱢᱟᱹᱡᱷᱤ ᱫᱤᱥᱚᱢ ᱵᱟᱵᱟ, ᱟᱹᱛᱩ ᱢᱟᱹᱡᱷᱤ ᱡᱚᱛᱚ ᱠᱷᱚᱱ ᱵᱟᱭ ᱥᱳᱭ ᱵᱩᱞᱟᱹᱣᱟ, ᱟᱵᱚᱣᱟᱜ ᱵᱟᱯᱞᱟ ᱵᱟᱯᱞᱟ ᱜᱮ ᱵᱟᱝ ᱠᱟᱱᱟ᱾ ᱛᱟᱦᱞᱮ ᱦᱟᱱᱟ ᱧᱮᱞ ᱢᱮ, ᱚᱱᱟ ᱠᱟᱛᱷᱟ ᱟᱵᱚ ᱛᱟᱞᱟᱨᱮ ᱛᱮᱦᱮᱧ ᱦᱚᱸ ᱵᱚᱦᱚᱲ ᱵᱚᱦᱚᱲ ᱤᱱᱟᱹ ᱫᱷᱚᱨᱚᱢ ᱨᱮᱱᱟᱜ ᱠᱟᱛᱷᱟ ᱦᱟᱹᱲᱩᱵ ᱠᱟᱛᱮ ᱜᱮ ᱱᱤᱭᱟᱹ ᱵᱮᱲᱦᱟᱭ ᱛᱮᱜᱮ ᱡᱤᱭᱚᱱ ᱛᱟᱵᱚᱱ, ᱚᱛᱷᱚᱪᱚ ᱫᱷᱚᱨᱚᱢ ᱪᱮᱫ ᱠᱟᱱ ᱛᱟᱵᱚᱱᱟ ᱵᱟᱵᱚᱱ ᱵᱟᱲᱟᱭᱟ᱾ ᱛᱚ ᱱᱩᱠᱩᱣᱟᱜ ᱵᱟᱯᱞᱟ ᱦᱩᱭᱱᱟ, ᱩᱱᱠᱩ ᱡᱚᱠᱷᱚᱱ ᱱᱚᱝᱠᱟ ᱠᱩᱲᱤ ᱠᱚᱠᱚ ᱢᱮᱱ ᱠᱮᱫᱟ, ᱠᱚᱲᱟ ᱠᱚ ᱠᱩᱲᱤ ᱠᱚ ᱞᱟᱹᱭ ᱠᱮᱫᱟ, "ᱞᱚᱠᱟ ᱜᱩᱴᱤ ᱵᱚᱱ ᱮᱱᱮᱡᱼᱟ᱾" ᱟᱵᱚ ᱥᱮᱨᱮᱧ ᱢᱮᱱᱟᱜᱼᱟ, "ᱞᱚᱠᱟ ᱜᱩᱴᱤ ᱦᱮᱞᱮᱧ ᱦᱮᱞᱮᱧ ᱛᱮ ᱮᱱᱮᱡ ᱮᱱᱮᱡ ᱰᱟᱦᱟᱨ ᱫᱷᱩᱲᱤ ᱨᱮᱞᱟᱝ ᱦᱟᱨᱟ ᱞᱮᱱ ᱫᱚ᱾ ᱟᱢ ᱫᱚᱢ ᱛᱟᱦᱮᱸ ᱠᱟᱱᱟ ᱥᱤᱭᱳᱜ ᱜᱩᱯᱤ, ᱤᱧ ᱫᱚᱧ ᱛᱟᱦᱮᱸ ᱠᱟᱱᱟ ᱯᱩᱛᱞᱤ ᱵᱟᱸᱫᱮ᱾" ᱛᱤᱱᱟᱹᱜ ᱱᱚᱝᱠᱟᱱᱟᱜ ᱥᱮᱨᱮᱧ ᱛᱟᱵᱚᱱ᱾ ᱵᱟᱯᱞᱟ ᱚᱱᱟ ᱩᱱᱠᱤᱱᱟᱜ ᱢᱚᱬᱮ ᱠᱚ ᱛᱩᱨᱩᱭ ᱠᱚᱣᱟᱜ ᱥᱮᱨᱮᱧ ᱠᱟᱱᱟ᱾ ᱥᱮᱨᱮᱧ ᱨᱮ ᱚᱱᱟ ᱡᱚᱠᱷᱚᱱ ᱠᱩᱲᱤ ᱠᱚᱠᱚ ᱞᱚᱠᱟ ᱜᱩᱴᱤ ᱮᱱᱮᱡ ᱦᱩᱭᱱᱟ, ᱡᱮ ᱡᱟᱦᱟᱸᱭ ᱵᱚᱱ ᱦᱟᱹᱨᱩᱞᱚᱜᱼᱟ, ᱡᱤᱛᱠᱟᱹᱨ ᱠᱚᱴᱷᱮᱱ ᱵᱚᱱ ᱥᱮᱱᱚᱜᱼᱟ, ᱟᱨ ᱛᱟᱹᱭ ᱜᱮ ᱦᱩᱭᱩᱜᱼᱟ᱾ ᱢᱚᱬᱮ ᱠᱚᱲᱟ ᱢᱚᱬᱮ ᱠᱩᱲᱤᱭᱟᱜ ᱡᱚᱲ ᱦᱩᱭᱱᱟ, ᱢᱤᱫᱴᱟᱝ ᱠᱩᱲᱤ ᱫᱚ ᱦᱚᱯᱚᱱ ᱜᱮ ᱛᱟᱦᱮᱸᱭᱮᱱᱟ, ᱩᱱᱤ ᱫᱚ ᱛᱟᱭᱚᱢ ᱛᱮ ᱞᱤᱴᱟᱹᱭ ᱴᱷᱟᱹᱠᱩᱨᱮ ᱠᱩᱞ ᱞᱮᱫᱮᱭᱟ᱾ ᱛᱟᱭᱚᱢ ᱱᱩᱠᱩ ᱠᱚ ᱡᱚᱠᱷᱚᱱ ᱵᱮᱲᱟᱭ ᱨᱟᱠᱟᱵ ᱠᱟᱱᱟ, ᱫᱷᱟᱹᱨᱛᱤ ᱟᱨᱟᱜ ᱟᱠᱟᱱᱟ, ᱥᱤᱧ ᱪᱟᱸᱫᱚᱭ ᱨᱟᱠᱟᱵ ᱠᱟᱱᱟ, ᱠᱩᱲᱤ ᱠᱚᱠᱚ ᱦᱟᱹᱨᱩ ᱞᱮᱱᱟ᱾ ᱛᱟᱦᱞᱮ ᱠᱚᱲᱟ ᱠᱚ ᱡᱟᱦᱟᱸ ᱫᱷᱟᱹᱨᱛᱤ ᱟᱨᱟᱜ ᱟᱠᱟᱱ ᱫᱚ ᱰᱟᱦᱟᱨ ᱫᱷᱩᱲᱤ ᱛᱮ ᱠᱩᱲᱤ ᱜᱤᱫᱽᱨᱟᱹ ᱯᱩᱵ ᱥᱮᱫ ᱥᱟᱢᱟᱝ ᱠᱟᱛᱮ ᱠᱚ ᱥᱤᱸᱫᱩᱨᱟᱫ ᱠᱚᱣᱟ᱾ ᱥᱮᱨᱢᱟ ᱯᱩᱨᱤ ᱞᱤᱴᱟᱹ ᱥᱟᱶᱛᱮ ᱫᱮᱵᱟᱞᱳᱠ ᱠᱚ ᱦᱩᱨᱤ ᱵᱚᱞ ᱢᱮᱱ ᱠᱟᱛᱮ ᱴᱷᱟᱹᱠᱩᱨᱟᱜ ᱠᱟᱛᱷᱟ ᱠᱚ ᱜᱟᱦᱟᱣ ᱠᱮᱫᱟ᱾ ᱵᱮᱲᱟ ᱨᱟᱠᱟᱵ ᱫᱮᱞᱟ ᱫᱮᱞᱤ ᱜᱮ ᱟᱵᱚ ᱵᱟᱯᱞᱟ ᱦᱩᱭᱩᱜᱼᱟ᱾ ᱫᱮᱞᱟ ᱵᱮᱲᱟᱭ ᱨᱟᱠᱟᱵ ᱡᱤᱨᱤ ᱦᱤᱨᱤ, ᱯᱩᱨᱵᱮ ᱨᱤᱢᱤᱞ ᱨᱮ ᱡᱩᱜᱮᱨ ᱛᱷᱤᱨᱤ᱾ ᱯᱩᱨᱵᱟ ᱨᱤᱢᱤᱞ ᱨᱮ ᱡᱩᱜᱮᱨ ᱛᱷᱤᱨᱤ᱾ ᱥᱟᱨᱡᱚᱢ ᱥᱟᱠᱟᱢ ᱨᱮ ᱠᱤᱭᱟᱹ ᱥᱤᱸᱫᱩᱨ, ᱵᱩᱸᱫᱤ ᱠᱤᱫᱤᱧᱟᱭ ᱟᱸᱫᱩᱨ ᱢᱟᱸᱫᱩᱨ᱾ ᱫᱤᱥᱚᱢ ᱵᱟᱵᱟ ᱠᱚ ᱦᱟᱨᱮ ᱯᱷᱟᱨᱮ, ᱦᱩᱨᱤ ᱵᱚᱞ ᱠᱮᱫᱟ ᱠᱚ ᱵᱟᱨᱮ ᱵᱟᱨᱮ᱾ ᱱᱚᱜᱼᱚᱭ ᱛᱟᱵᱚᱱ ᱥᱟᱥᱛᱚ ᱨᱮᱱᱟᱜ ᱥᱮᱨᱮᱧ᱾ ᱛᱟᱦᱞᱮ ᱚᱱᱟ ᱵᱮᱲᱟ ᱨᱟᱠᱟᱵ ᱡᱤᱨᱤ ᱨᱮ ᱟᱵᱚᱣᱟᱜ ᱵᱟᱯᱞᱟ ᱦᱩᱭᱩᱜᱼᱟ᱾ ᱞᱚᱜᱽᱱᱚ ᱫᱚ ᱟᱵᱚ ᱦᱟᱱᱟ ᱧᱮᱞ ᱠᱟᱛᱮ ᱵᱟᱝ ᱦᱩᱭᱩᱜᱼᱟ, ᱵᱮᱲᱟ ᱨᱟᱠᱟᱵ ᱟᱨ ᱧᱮᱞ ᱦᱩᱭᱩᱜᱼᱟ᱾ ᱠᱷᱟᱹᱞᱤ ᱠᱩᱲᱤ ᱜᱤᱫᱽᱨᱟᱹ ᱡᱚᱱᱢᱚ ᱵᱟᱨ, ᱠᱚᱲᱟ ᱜᱤᱫᱽᱨᱟᱹ ᱡᱚᱱᱢᱚ ᱵᱚᱱ ᱵᱟᱫᱟ᱾ ᱵᱟᱹᱠᱤ ᱟᱵᱚᱣᱟᱜ ᱞᱚᱜᱽᱱᱚ, ᱦᱟᱱᱮ ᱫᱤᱠᱩ ᱞᱮᱠᱟ ᱢᱟ ᱞᱚᱜᱽᱱᱚ ᱯᱟᱨᱚᱢᱚᱜ ᱠᱟᱱᱟ, ᱢᱟ ᱩᱢᱩᱠ ᱠᱚ ᱵᱟᱝ᱾ ᱟᱵᱚ ᱫᱚ ᱵᱷᱳᱨ ᱵᱮᱲᱟ ᱵᱟᱯᱞᱟ ᱦᱩᱭᱩᱜᱼᱟ᱾ ᱛᱟᱦᱞᱮ ᱱᱚᱣᱟ ᱩᱱᱠᱤᱱᱟᱜ ᱩᱱᱠᱩ ᱵᱟᱯᱞᱟ ᱦᱩᱭᱮᱱ ᱛᱟᱠᱚᱣᱟ᱾ ᱱᱩᱠᱩ ᱡᱚᱠᱷᱚᱱ ᱠᱩᱲᱤ ᱠᱚᱠᱚ ᱦᱟᱹᱨᱩ ᱞᱮᱱᱟ, ᱠᱚᱲᱟ ᱠᱚ ᱥᱤᱸᱫᱩᱨᱮᱫ ᱠᱚᱛᱮ ᱤᱫᱤᱭᱮᱫ ᱠᱚᱣᱟ ᱠᱚ᱾ ᱯᱤᱞᱪᱩ ᱦᱟᱲᱟᱢ ᱯᱤᱞᱪᱩ ᱵᱩᱰᱷᱤ ᱜᱤᱫᱽᱨᱟᱹ ᱯᱟᱸᱡᱟ ᱠᱤᱱ ᱩᱰᱩᱠ ᱠᱟᱱᱟ᱾ ᱧᱤᱫᱟᱹ ᱵᱟᱠᱚ ᱨᱩᱣᱟᱹᱲ ᱞᱮᱱᱟ, ᱚᱠᱟ ᱜᱮᱠᱚ ᱥᱮᱱ ᱮᱱᱟ᱾ ᱦᱟᱲᱟᱢ ᱵᱩᱰᱷᱤ ᱠᱟᱹᱭᱡᱟᱹ ᱨᱟᱹᱯᱩᱫ ᱠᱟᱛᱮ ᱦᱟᱲᱟᱢ ᱜᱮ ᱵᱩᱰᱷᱤ ᱴᱷᱮᱱ ᱦᱮᱡ ᱮᱱᱟ᱾ "ᱮ ᱵᱩᱰᱷᱤ, ᱚᱠᱟᱭᱮᱱᱟ ᱠᱚ ᱢᱟᱹᱭ ᱛᱟᱠᱚ, ᱵᱟᱹᱵᱩ ᱛᱟᱠᱚ ᱵᱟᱠᱚ ᱨᱩᱣᱟᱹᱲ ᱠᱟᱱᱟ, ᱢᱟ ᱚᱠᱟᱨᱤᱧ ᱟᱫ ᱦᱚᱪᱚ ᱠᱮᱫ ᱠᱚᱣᱟ, ᱯᱟᱪᱷᱮ ᱠᱩᱞ ᱛᱟᱹᱨᱩᱵ ᱠᱚ ᱡᱚᱢ ᱠᱮᱫ ᱠᱚ᱾" ᱟᱫᱚ ᱩᱱᱤ ᱵᱩᱰᱷᱤ ᱫᱚᱢᱮ ᱨᱟᱜ ᱠᱮᱫᱟ, "ᱦᱮᱸ ᱦᱟᱲᱟᱢ, ᱤᱧ ᱦᱚᱸ ᱵᱟᱠᱚ ᱨᱩᱣᱟᱹᱲ ᱠᱟᱱᱟ᱾ ᱢᱟ ᱥᱮ ᱢᱟ, ᱟᱫᱚ ᱵᱟᱞᱟᱝ ᱠᱟᱹᱭᱡᱟᱹᱜᱼᱟ, ᱪᱚᱞᱚ ᱞᱟᱝ ᱯᱟᱸᱡᱟ ᱠᱚᱣᱟ᱾" ᱯᱟᱸᱡᱟ ᱠᱤᱱ ᱪᱟᱞᱟᱜ ᱠᱟᱱᱟ᱾ ᱡᱚᱠᱷᱚᱱ ᱯᱟᱸᱡᱟ ᱠᱤᱱ ᱪᱟᱞᱟᱣ ᱮᱱᱟ, ᱧᱮᱞᱮᱫ ᱠᱚᱣᱟ ᱠᱚᱲᱟ ᱠᱚᱣᱟ, ᱢᱟᱨᱟᱝ ᱠᱚᱲᱟ, ᱢᱟᱨᱟᱝ ᱠᱩᱲᱤ, ᱛᱟᱞᱟ ᱠᱚᱲᱟ, ᱛᱟᱞᱟ ᱠᱩᱲᱤ, ᱱᱩᱠᱩ ᱠᱟᱛᱮ ᱢᱚᱬᱮ ᱠᱚᱲᱟ ᱠᱚ, ᱡᱚᱲ ᱠᱚᱲᱟ, ᱡᱚᱲ ᱠᱩᱲᱤ ᱥᱟᱵ ᱠᱟᱛᱮ ᱠᱚ ᱦᱤᱡᱩᱜ ᱠᱟᱱᱟ᱾ ᱛᱟᱦᱞᱮ ᱦᱟᱲᱟᱢ ᱵᱩᱰᱷᱤ ᱠᱤᱱ ᱠᱚᱭᱚᱜ ᱡᱚᱝ ᱠᱟᱱᱟ, "ᱢᱟ ᱜᱤᱫᱽᱨᱟᱹ ᱠᱚ, ᱵᱚᱭᱦᱟ ᱠᱚ ᱦᱟᱯᱟᱛᱟᱣᱮᱱ ᱛᱟᱞᱟᱝ ᱫᱚ, ᱟᱞᱟᱝ ᱞᱟᱝ ᱦᱟᱯᱟᱛᱟᱣ ᱞᱮᱱᱛᱮ ᱛᱤᱱᱟᱹᱜ ᱯᱟᱯ ᱦᱩᱭ ᱞᱮᱱ ᱛᱟᱞᱟᱝᱟ, ᱫᱷᱟᱹᱨᱛᱤ ᱴᱚᱞᱟᱣ ᱞᱮᱱᱟ᱾" ᱢᱮᱱᱠᱷᱟᱱ ᱞᱤᱴᱟᱹᱭ ᱞᱟᱹᱭ ᱠᱮᱫᱟ, "ᱵᱟᱝ, ᱟᱫᱚ ᱦᱚᱲ ᱵᱟᱹᱱᱩᱜ ᱠᱚᱣᱟ, ᱟᱵᱮᱱ ᱢᱚᱫᱽᱫᱷᱮ ᱨᱮᱜᱮ ᱵᱟᱯᱞᱟ ᱵᱮᱱ ᱦᱩᱭᱩᱜᱼᱟ, ᱵᱟᱠᱷᱟᱱ ᱯᱚᱝᱲᱟ ᱵᱚᱱ ᱧᱟᱢ ᱠᱚᱣᱟ ᱚᱠᱟᱨᱮ?" ᱟᱨᱦᱚᱸ ᱱᱩᱠᱩ ᱠᱚ ᱱᱚᱝᱠᱟ ᱠᱚ ᱠᱟᱹᱭ ᱠᱮᱫ ᱫᱚ, ᱪᱤᱠᱟᱹᱭᱟᱞᱟᱝ? ᱛᱟᱦᱞᱮ ᱩᱱᱤ ᱩᱱ ᱥᱚᱢᱚᱭ ᱞᱤᱴᱟᱹ ᱥᱮᱨᱢᱟᱯᱩᱨᱤ ᱠᱷᱚᱱᱟᱜ ᱛᱚᱲᱮ ᱥᱩᱛᱟᱹᱢ ᱟᱬᱜᱚᱭᱮᱱᱟᱭ᱾ "ᱚᱠᱟ ᱛᱮᱵᱮᱱ ᱪᱟᱞᱟᱜ ᱠᱟᱱᱟ ᱦᱳ? ᱱᱟᱹᱛᱤ ᱱᱟᱹᱛᱠᱟᱹᱨ ᱠᱤᱱ, ᱱᱟᱹᱛᱤ ᱠᱤᱱ, ᱱᱟᱹᱛᱤ ᱱᱟᱹᱛᱤᱱ ᱠᱤᱱ?" ᱟᱫᱚ ᱞᱟᱹᱭ, "ᱟᱞᱚᱢ ᱞᱟᱹᱭᱟ, ᱱᱚᱝᱠᱟ ᱟᱫ ᱟᱠᱟᱱᱟ ᱠᱚ, ᱦᱟᱹᱱᱠᱩ ᱧᱮᱞ ᱠᱚᱢ᱾" ᱟᱫᱚ ᱞᱟᱹᱭᱫᱟ, "ᱵᱟᱝ ᱵᱟᱹᱲᱤᱡ ᱟᱠᱟᱱᱟ, ᱪᱚᱞᱚ ᱱᱩᱠᱩ ᱵᱚᱱ ᱵᱟᱯᱞᱟ ᱠᱚᱣᱟ᱾" ᱥᱮᱨᱢᱟᱯᱩᱨᱤ ᱛᱮᱦᱮᱧ ᱫᱮᱵᱟᱞᱳᱠ ᱠᱚ ᱵᱟᱯᱞᱟᱜ ᱠᱟᱱᱟ᱾ ᱤᱧ ᱥᱟᱥᱟᱝ ᱤᱧ ᱟᱹᱜᱩᱭᱮᱫᱟ ᱥᱮᱨᱢᱟᱯᱩᱨᱤ ᱠᱷᱚᱱᱟᱜ, ᱢᱤᱫᱴᱟᱝ ᱠᱩᱲᱤᱧ ᱟᱹᱜᱩᱭᱮ ᱠᱟᱱᱟ, ᱛᱮᱛᱨᱮ ᱠᱩᱲᱤ, ᱱᱩᱭ ᱢᱟᱹᱭ ᱵᱚᱱ ᱛᱮᱛᱨᱮ ᱠᱩᱲᱤᱭᱮᱭᱟ᱾ ᱟᱨ ᱟᱹᱜᱩ ᱠᱟᱛᱮ ᱡᱚᱲ ᱠᱟᱛᱮ ᱵᱚᱱ ᱚᱡᱚᱜ ᱠᱚᱣᱟ, ᱪᱚᱞᱚ ᱵᱚᱱ ᱵᱟᱯᱞᱟ ᱠᱚᱣᱟ᱾ ᱮᱱᱦᱤᱞᱳᱜ ᱞᱤᱴᱟᱹ ᱛᱮ ᱟᱡ ᱫᱚ ᱵᱟᱯᱞᱟ ᱦᱩᱭᱱᱟ᱾ ᱡᱟᱦᱟᱸᱭ ᱦᱩᱰᱤᱧ ᱠᱩᱲᱤ ᱮᱱᱦᱤᱞᱳᱜ ᱛᱟᱦᱮᱸ ᱠᱟᱱ ᱫᱮ, ᱩᱱᱤᱜᱮ ᱛᱮᱛᱨᱮ ᱠᱩᱲᱤ ᱠᱟᱱᱟᱭ᱾ ᱚᱱᱟᱛᱮ ᱟᱵᱚᱭᱤᱡ ᱫᱚ ᱱᱟᱵᱟᱞᱤᱠᱟ ᱰᱟᱺᱜᱩᱣᱟᱹ ᱠᱩᱲᱤ ᱜᱮ, ᱪᱷᱟᱹᱴᱭᱟᱹᱨ ᱨᱤᱱᱤᱡ ᱠᱩᱲᱤ ᱜᱤᱫᱽᱨᱟᱹ ᱜᱮ ᱛᱮᱛᱨᱮ ᱠᱩᱲᱤ ᱠᱟᱱ ᱛᱟᱵᱚᱱᱟᱭ᱾ ᱡᱚᱲ ᱛᱮᱛᱨᱮ ᱠᱩᱲᱤ ᱠᱚ, ᱟᱨ ᱢᱤᱫᱴᱟᱝ ᱠᱩᱲᱤ ᱚᱠᱟ ᱠᱷᱚᱱ ᱦᱮᱡ ᱮᱱᱟ? ᱥᱮᱨᱢᱟᱯᱩᱨᱤ ᱠᱷᱚᱱ ᱫᱮᱵᱟᱞᱳ ᱨᱮᱱ ᱢᱤᱫᱴᱟᱝ ᱫᱮᱵᱟᱞᱳ ᱠᱩᱲᱤ ᱜᱤᱫᱽᱨᱟᱹ ᱞᱤᱴᱟᱹᱭ ᱟᱹᱜᱩ ᱠᱮᱫᱮᱭᱟ᱾ ᱛᱟᱦᱞᱮ ᱡᱚᱠᱷᱚᱱ ᱩᱱᱠᱩ ᱦᱟᱨᱟᱣᱮᱱᱟ ᱠᱚ, ᱵᱟᱹᱲᱛᱤᱭᱮᱱᱟ ᱠᱚ, ᱱᱤᱝᱠᱟᱹᱱ ᱵᱟᱹᱲᱛᱤ ᱚᱵᱚᱥᱛᱷᱟ ᱨᱮ ᱱᱩᱠᱩᱣᱟᱜ ᱡᱟᱹᱛᱤ ᱯᱟᱹᱨᱤᱥ ᱮ ᱦᱟᱹᱴᱤᱧ ᱠᱮᱫᱟ᱾ ᱚᱠᱟᱨᱮ ᱦᱟᱹᱴᱤᱧ ᱠᱮᱫᱟ? ᱥᱟᱥᱟᱝ ᱵᱮᱰᱟ ᱨᱮ᱾ 12 ᱜᱚᱴᱟᱝ ᱯᱟᱹᱨᱤᱥ ᱨᱮ ᱦᱟᱹᱴᱤᱧ ᱠᱮᱫᱟᱭ᱾ ᱢᱚᱬᱮ ᱠᱚᱲᱟ ᱠᱚ ᱛᱟᱦᱮᱸ ᱠᱟᱱᱟ, ᱟᱵᱟᱨ 12ᱴᱤ ᱪᱤᱠᱟᱹᱛᱮ ᱦᱩᱭᱱᱟ? ᱠᱚᱲᱟ ᱜᱤᱞᱳ ᱠᱩᱲᱤ ᱜᱤᱞᱳ ᱢᱳᱴ 12ᱴᱤ ᱟᱠᱚ᱾ ᱠᱚᱲᱟ ᱠᱚ ᱡᱮᱢᱚᱱ ᱢᱚᱬᱮ ᱵᱚᱭᱦᱟ ᱠᱟᱱᱟ ᱠᱚ, ᱪᱮᱫ ᱧᱩᱛᱩᱢ ᱛᱟᱠᱚ? ᱡᱟᱦᱟᱸᱭ ᱢᱚᱬᱮ ᱠᱚ ᱠᱟᱱ ᱠᱚ, ᱟᱵᱚ ᱵᱚᱸᱜᱟ ᱵᱩᱨᱩ ᱨᱮ ᱢᱮᱱᱟᱜ ᱠᱚᱫᱚ, ᱞᱤᱴᱟᱹ ᱠᱟᱹᱛᱨᱤ, ᱞᱟᱣ ᱞᱚᱠᱷᱚᱱ, ᱵᱷᱤᱢ ᱚᱨᱡᱩᱱ, ᱞᱩᱠᱩ ᱯᱩᱥᱩ, ᱨᱚᱛᱚᱱ ᱯᱚᱲᱟ᱾ ᱱᱚᱣᱟ ᱠᱟᱛᱷᱟ ᱫᱚ ᱫᱤᱠᱩ ᱞᱮᱠᱟᱱᱟᱜ ᱠᱟᱛᱷᱟ ᱟᱸᱡᱚᱢᱚᱜ ᱠᱟᱱ ᱨᱮᱦᱚᱸ, ᱟᱵᱚ ᱠᱷᱚᱱ ᱫᱤᱠᱩ ᱴᱷᱮᱱ ᱥᱮᱱ ᱟᱠᱟᱱᱟ, ᱫᱤᱠᱩᱣᱟᱜ ᱠᱟᱛᱷᱟ ᱟᱵᱚ ᱴᱷᱮᱱ ᱵᱟᱝ ᱦᱮᱡ ᱟᱠᱟᱱᱟ᱾ ᱱᱩᱠᱩ ᱢᱚᱬᱮ ᱠᱚ ᱠᱟᱱᱟ ᱠᱚ᱾ ᱛᱩᱨᱩᱭ ᱠᱚᱫᱚ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱹᱱᱜᱤ, ᱯᱩᱸᱲᱜᱤ᱾ ᱱᱩᱠᱩ ᱛᱩᱨᱩᱭ ᱜᱚᱴᱟᱝ ᱠᱚ, ᱱᱩᱠᱩ ᱡᱚᱛᱚ ᱡᱟᱦᱮᱨ ᱮᱨᱟ ᱨᱮᱱ ᱜᱚᱲᱚᱢ ᱠᱟᱱᱟ ᱠᱚ᱾ ᱵᱚᱸᱜᱟ ᱥᱮᱨᱢᱟ ᱯᱩᱨᱤ ᱱᱩᱠᱩ ᱠᱚ ᱜᱚᱲᱚᱢ ᱯᱟᱦᱴᱟ ᱨᱮ ᱦᱮᱢ ᱤᱫᱤ ᱠᱚᱣᱟ ᱠᱚ, ᱟᱹᱜᱩ ᱠᱮᱫ ᱠᱚᱣᱟ ᱠᱚ᱾ ᱥᱮᱨᱢᱟ ᱯᱩᱨᱤ ᱫᱮᱵᱟᱞᱳᱠ ᱥᱚᱸᱜᱮ ᱱᱩᱠᱩ ᱮᱱᱮᱡ ᱠᱟᱛᱮ ᱠᱚ ᱦᱟᱨᱟ ᱞᱮᱱ ᱠᱷᱟᱹᱛᱤᱨ ᱛᱮ, ᱦᱟᱨᱟ ᱡᱩᱣᱟᱹᱱ ᱠᱟᱛᱮ ᱥᱮᱨᱢᱟ ᱯᱩᱨᱤ ᱱᱩᱠᱩ ᱜᱚᱲᱚᱢ ᱯᱟᱦᱴᱟ ᱨᱮ ᱦᱟᱹᱱᱠᱩ ᱫᱮᱵᱟᱞᱳᱠ ᱠᱚᱣᱟᱜ ᱱᱮᱢᱟᱪᱟᱨ ᱠᱚ ᱧᱮᱞ ᱟᱠᱟᱫ ᱠᱷᱟᱹᱛᱤᱨ ᱛᱮ, ᱱᱩᱠᱩ ᱢᱚᱬᱮ ᱠᱚ ᱛᱩᱨᱩᱭ ᱠᱚᱜᱮ ᱢᱚᱧᱪᱚᱯᱩᱨᱤ ᱨᱮ ᱟᱵᱚᱣᱟᱜ ᱱᱮᱢᱟᱪᱟᱨ ᱫᱚᱠᱚ ᱟᱹᱜᱩ ᱟᱠᱟᱫᱟ᱾ ᱱᱩᱠᱩ ᱜᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱢᱚᱬᱮ ᱜᱚᱴᱟᱝ ᱯᱟᱴᱟ ᱢᱮᱱᱟᱜᱼᱟ᱾ ᱱᱚᱣᱟ ᱫᱚ ᱵᱚᱸᱜᱟ ᱯᱟᱴᱟ ᱠᱟᱱᱟ᱾ ᱛᱟᱦᱞᱮ ᱢᱤᱫᱴᱟᱝ ᱥᱚᱢᱚᱭ ᱦᱟᱨᱟᱭᱮᱱᱟ ᱠᱚ, 12 ᱜᱚᱴᱟᱝ ᱯᱟᱹᱨᱤᱥ ᱦᱟᱹᱴᱤᱧ ᱠᱮᱫᱟ᱾ ᱱᱩᱠᱩ ᱢᱩᱫᱽᱨᱮ ᱢᱤᱫᱴᱟᱝ ᱠᱩᱲᱤ ᱦᱚᱯᱚᱱ ᱜᱮ ᱛᱟᱦᱮᱸ ᱠᱟᱱᱟᱭ, ᱱᱩᱭ ᱫᱚ ᱯᱩᱸᱲᱜᱤ ᱠᱟᱱᱟᱭ᱾ ᱵᱟᱹᱨᱩ ᱥᱩᱱᱩᱢ ᱚᱡᱚᱜ ᱛᱮ ᱮᱠᱫᱚᱢ ᱡᱷᱟᱠ ᱡᱷᱟᱠᱮ ᱛᱟᱦᱮᱸ ᱠᱟᱱ ᱠᱷᱟᱹᱛᱤᱨ ᱛᱮ ᱵᱟᱹᱨᱩ ᱵᱟᱹᱰᱨᱤ ᱠᱚ ᱢᱮᱛᱟᱭᱟ᱾ ᱥᱮᱨᱢᱟ ᱯᱩᱨᱤ ᱴᱷᱟᱹᱠᱩᱨ ᱟᱨ ᱢᱤᱫᱴᱟᱝ ᱦᱚᱲᱮ ᱥᱤᱨᱡᱚᱱ ᱠᱮᱫᱮᱭᱟ᱾ ᱯᱤᱞᱪᱩ ᱦᱟᱲᱟᱢ ᱯᱤᱞᱪᱩ ᱵᱩᱲᱦᱤ ᱦᱟᱸᱥ ᱦᱟᱸᱥᱤᱞ ᱠᱷᱚᱱᱟᱜ ᱫᱚ ᱵᱟᱝ, ᱢᱩᱨᱩᱢ ᱮᱸᱜᱟ ᱠᱷᱚᱱᱟᱜ᱾ ᱥᱮᱨᱢᱟ ᱯᱩᱨᱤ ᱴᱷᱟᱹᱠᱩᱨ ᱟᱭᱟᱜ ᱤᱛᱟᱹ ᱢᱚᱧᱪᱚᱯᱩᱨᱤ ᱨᱮ ᱚᱝ ᱛᱮ ᱢᱚᱧᱪᱚᱯᱩᱨᱤ ᱨᱮ ᱠᱳᱞ ᱠᱮᱫᱟᱭ᱾ ᱢᱚᱧᱪᱚᱯᱩᱨᱤ ᱨᱮ ᱫᱷᱩᱵᱤ ᱜᱷᱟᱥ ᱨᱮ ᱚᱱᱟ ᱤᱛᱟᱹ ᱰᱷᱟᱝ ᱮᱱᱟ᱾ ᱴᱷᱟᱹᱠᱨᱟᱹᱱ ᱢᱤᱫᱴᱟᱝ ᱩᱢᱩᱞ ᱢᱩᱨᱩᱢ ᱮᱸᱜᱟ ᱥᱮ ᱦᱚᱨᱤᱱ ᱮᱸᱜᱟ ᱨᱩᱯ ᱨᱮ, ᱦᱚᱨᱤᱱ ᱯᱟᱹᱴᱷᱤ ᱦᱚᱨᱤᱱ ᱨᱩᱯ ᱨᱮ ᱚᱱᱟ ᱟᱹᱛᱤᱧ ᱠᱮᱫᱟ᱾ ᱚᱱᱟ ᱟᱹᱛᱤᱧ ᱠᱟᱛᱮ ᱠᱚᱞᱮ ᱵᱟᱞᱮ ᱦᱟᱢᱟᱞ ᱮᱱᱟᱭ᱾ ᱢᱩᱨᱩᱢ ᱮᱸᱜᱟ ᱥᱮ ᱢᱩᱨᱩᱢ ᱯᱟᱹᱴᱷᱤᱭᱟᱜ ᱦᱚᱲᱢᱚ ᱨᱮ ᱢᱟᱱᱣᱟ ᱡᱤᱵᱚᱱᱮ ᱦᱩᱭ, ᱢᱟᱱᱣᱟ ᱜᱤᱫᱽᱨᱟᱹᱭ ᱦᱩᱭᱱᱟ᱾ ᱱᱩᱭ ᱜᱮ ᱢᱩᱨᱩᱢ ᱮᱸᱜᱟ ᱨᱮᱱ ᱜᱤᱫᱽᱨᱟᱹ ᱢᱩᱨᱢᱩ ᱦᱚᱲ ᱠᱟᱱᱟ ᱠᱚ᱾ ᱱᱩᱠᱩ ᱢᱩᱨᱢᱩ ᱦᱚᱲ ᱫᱚ ᱴᱷᱟᱹᱠᱩᱨ ᱨᱮᱱ ᱥᱚᱡᱷᱮ ᱚᱨᱥᱚᱝ ᱠᱟᱱ ᱠᱷᱟᱹᱛᱤᱨ ᱛᱮᱠᱚ, ᱱᱩᱠᱩ ᱫᱚ ᱯᱤᱞᱪᱩ ᱨᱮᱱ ᱵᱚᱝᱥᱚ ᱵᱟᱝ ᱠᱟᱱᱟ ᱠᱚ᱾ ᱱᱩᱠᱩ ᱴᱷᱟᱹᱠᱩᱨ ᱨᱮᱱ ᱰᱟᱭᱨᱮᱠᱴ ᱠᱚ ᱦᱮᱡ ᱟᱠᱟᱱ ᱠᱷᱟᱹᱛᱤᱨ ᱛᱮ ᱱᱩᱠᱩ ᱫᱚ ᱢᱩᱨᱢᱩ ᱴᱷᱟᱹᱠᱩᱨ ᱵᱚᱱ ᱢᱮᱛᱟ ᱠᱚᱣᱟ᱾ ᱟᱵᱚ ᱱᱚᱰᱮ ᱫᱚᱢᱮ ᱢᱩᱨᱢᱩ ᱴᱷᱟᱹᱠᱩᱨ ᱵᱚᱝᱥᱚ ᱦᱚᱲ ᱢᱮᱱᱟᱜ ᱠᱚᱣᱟ᱾ ᱱᱩᱠᱩ ᱫᱚ ᱯᱤᱞᱪᱩ ᱦᱚᱯᱚᱱ ᱫᱚᱠᱚ, ᱯᱤᱞᱪᱩ ᱜᱟᱲᱟ ᱫᱚᱠᱚ ᱵᱟᱝ ᱠᱟᱱᱟ᱾ ᱟᱵᱚᱣᱟᱜ ᱡᱚᱢᱥᱤᱢ ᱵᱤᱱᱛᱤ ᱪᱮᱫ ᱞᱟᱹᱭᱫᱟ, ᱱᱚᱣᱟ ᱠᱟᱛᱷᱟ ᱵᱟᱲᱟᱭ ᱦᱩᱭᱩᱜᱼᱟ, ᱥᱟᱥᱛᱚᱨ ᱠᱟᱛᱷᱟ ᱪᱮᱫ ᱠᱟᱱᱟ ᱵᱟᱲᱟᱭ ᱦᱩᱭᱩᱜᱼᱟ᱾ ᱱᱩᱠᱩ ᱡᱟᱦᱟᱸ ᱢᱩᱨᱢᱩ ᱦᱚᱲ ᱢᱚᱧᱪᱚᱯᱩᱨ ᱨᱮ ᱴᱷᱟᱹᱠᱩᱨᱮ ᱟᱠᱚᱴ ᱠᱮᱫ ᱠᱚᱫᱚ, ᱩᱱᱤ ᱢᱩᱨᱩᱢ ᱮᱸᱜᱟᱭ ᱠᱩᱞ ᱠᱮᱫᱮ ᱫᱚ, ᱢᱩᱨᱩᱢ ᱮᱸᱜᱟ ᱨᱮᱱ ᱦᱚᱯᱚᱱ ᱦᱮᱡ ᱮᱱ ᱫᱚ, ᱱᱩᱭ ᱜᱮ ᱢᱚᱬᱮ ᱠᱚ ᱟᱨᱚ ᱦᱟᱞᱟᱝ ᱟᱹᱜᱩ ᱠᱟᱛᱮ ᱩᱱᱤ ᱟᱡ ᱢᱤᱥᱨᱟ ᱛᱮᱫᱟᱜ ᱵᱟᱜᱟᱱᱮ ᱡᱚᱢ ᱴᱷᱩᱲᱜᱟᱹᱣᱮᱫ ᱠᱷᱟᱹᱛᱤᱨ ᱛᱮ, ᱵᱟᱦᱟᱭ ᱡᱚᱢᱮᱫ ᱠᱷᱟᱹᱛᱤᱨ ᱱᱩᱭ ᱠᱚ ᱵᱚᱥᱟ ᱜᱚᱡ ᱠᱟᱛᱮ ᱠᱚ ᱩᱱᱤ ᱜᱤᱫᱽᱨᱟᱹ ᱠᱚ ᱩᱫᱽᱫᱷᱟᱹᱨ ᱟᱹᱜᱩ ᱞᱮᱫᱮᱭᱟ᱾ ᱚᱱᱟ ᱠᱟᱛᱮ ᱛᱩᱨᱩᱭ ᱦᱚᱲ ᱠᱚ ᱦᱩᱭᱱᱟ ᱠᱚᱲᱟ ᱠᱚ᱾ ᱱᱩᱭ ᱢᱟ ᱮᱫᱮᱨ ᱠᱟᱯᱟ, ᱩᱱᱤ ᱟᱹᱰᱤ ᱡᱷᱟᱢᱟᱴᱮ ᱠᱚᱲᱟᱭᱮᱱᱟ, ᱱᱩᱭ ᱦᱩᱰᱤᱧ ᱠᱩᱲᱤ ᱥᱚᱸᱜᱮ ᱱᱩᱭᱟᱜ ᱵᱟᱯᱞᱟ ᱦᱩᱭᱱᱟ᱾ ᱱᱚᱣᱟ ᱫᱚ ᱵᱷᱟᱸᱰᱟᱱ ᱵᱤᱱᱛᱤ ᱨᱮᱵᱚᱱ ᱧᱟᱢᱟ᱾ ᱱᱩᱠᱩ ᱢᱩᱨᱢᱩ ᱫᱚ ᱥᱚᱭᱚᱝ ᱴᱷᱟᱹᱠᱩᱨ ᱨᱮᱱ ᱚᱝᱥᱚᱠᱟᱨ ᱠᱷᱟᱹᱛᱤᱨ ᱛᱮᱠᱚ ᱱᱚᱣᱟ ᱫᱷᱟᱹᱨᱛᱤ ᱯᱩᱨᱤ ᱨᱮ ᱟᱵᱚ ᱢᱩᱨᱢᱩ ᱦᱚᱲ ᱜᱮ ᱟᱵᱚ ᱥᱟᱱᱛᱟᱲ ᱡᱟᱹᱛᱤᱭᱟᱜ ᱫᱮᱱ ᱩᱫᱽᱫᱷᱟᱨ ᱨᱮᱱᱟᱜ ᱠᱟᱹᱢᱤ ᱨᱮ ᱢᱮᱱᱟᱜ ᱠᱚᱣᱟ᱾ ᱟᱵᱚ ᱱᱚᱣᱟ ᱫᱤᱥᱚᱢ ᱨᱮ ᱡᱚᱠᱷᱚᱱ ᱯᱳᱭᱞᱳ ᱥᱟᱱᱛᱟᱲ ᱡᱟᱹᱛᱤᱭᱟᱜ ᱵᱷᱟᱨᱚᱛ ᱥᱟᱹᱫᱷᱤᱱ ᱨᱮᱱᱟᱜ ᱫᱷᱟᱹᱨᱛᱤ ᱨᱮ ᱚᱠᱚᱭ ᱥᱟᱹᱫᱷᱤᱱᱚᱛᱟ ᱟᱱᱫᱳᱞᱚᱱ ᱵᱟᱝ ᱦᱩᱭ ᱠᱟᱱᱟ, ᱥᱟᱱᱛᱟᱲ ᱡᱟᱹᱛᱤᱭᱟᱜ ᱱᱚᱣᱟ ᱟᱱᱫᱳᱞᱚᱱ ᱨᱮ ᱟᱵᱚ ᱛᱟᱞᱟᱛᱮ ᱵᱷᱟᱨᱚᱛ ᱥᱟᱹᱫᱷᱤᱱ ᱟᱠᱟᱱᱟ᱾ ᱚᱠᱚᱭ ᱪᱤᱨᱜᱟᱹᱞ ᱮᱱᱟ ᱯᱳᱭᱞᱳ? ᱵᱷᱟᱜᱚᱞᱯᱩᱨ ᱨᱮ, ᱛᱤᱞᱚᱠᱯᱩᱨ ᱟᱹᱛᱩ ᱨᱮᱱ ᱛᱤᱞᱠᱟᱹ ᱢᱩᱨᱢᱩ᱾ ᱱᱩᱭ ᱡᱤᱣᱤ ᱮᱢ ᱠᱟᱛᱮ ᱤᱝᱨᱮᱡᱮ ᱪᱤᱭᱟᱹᱣ ᱦᱚᱴᱚ ᱠᱟᱜ, ᱤᱝᱨᱮᱡᱮ ᱵᱟᱫᱷᱟ ᱦᱚᱴᱚ ᱠᱟᱫ ᱠᱚᱣᱟ, "ᱥᱟᱵᱫᱷᱟᱱ, ᱟᱞᱮ ᱱᱚᱣᱟ ᱵᱷᱟᱨᱚᱛ ᱫᱤᱥᱚᱢ ᱠᱷᱚᱱ ᱫᱟᱹᱲ ᱦᱩᱭᱩᱜ ᱛᱟᱯᱮᱭᱟ᱾" ᱜᱚᱡ ᱠᱮᱫᱮᱭᱟ ᱠᱚ, ᱴᱷᱩ ᱜᱚᱡ ᱠᱮᱫᱮᱭᱟ ᱠᱚ᱾ ᱥᱟᱫᱚᱢᱟᱜ ᱛᱟᱭᱚᱢ ᱛᱚᱞ ᱠᱟᱛᱮ ᱚᱱᱟ ᱩᱱ ᱢᱟᱨᱟᱝ ᱪᱷᱳᱴᱱᱟᱜᱽᱯᱩᱨ ᱢᱟᱞᱵᱷᱩᱢᱤ ᱚᱧᱪᱚᱞ ᱨᱮᱠᱚ ᱫᱷᱤᱨᱤ, ᱚᱱᱟ ᱵᱩᱨᱩ ᱨᱮᱠᱚ ᱜᱷᱟᱥᱟᱣ ᱠᱮᱫᱮᱭᱟ, ᱮᱱᱦᱚᱸ ᱵᱟᱭ ᱜᱚᱡ ᱞᱮᱱᱟ᱾ ᱚᱱᱟ ᱵᱷᱟᱜᱚᱞᱯᱩᱨ ᱨᱮᱱᱟᱜ ᱛᱤᱞᱚᱠᱯᱩᱨ ᱨᱮᱱᱟᱜ ᱵᱟᱲᱮ ᱫᱟᱨᱮ ᱨᱮᱠᱚ ᱯᱟᱹᱥᱤ ᱠᱮᱫᱮᱭᱟ, ᱚᱱᱟ ᱵᱟᱲᱮ ᱫᱟᱨᱮ ᱮᱠᱷᱚᱱᱳ ᱢᱮᱱᱟᱜ ᱜᱮᱭᱟ᱾ ᱱᱩᱭ ᱪᱟᱞᱟᱣ ᱯᱚᱨ ᱱᱚᱣᱟ ᱫᱤᱥᱚᱢ ᱨᱮ ᱟᱵᱟᱨ ᱥᱟᱱᱛᱟᱲ ᱡᱟᱹᱛᱤ ᱵᱟᱧᱪᱟᱣ ᱨᱮᱱᱟᱜ ᱠᱟᱹᱢᱤ ᱚᱠᱚᱭ ᱥᱟᱵ ᱠᱮᱫᱟ? ᱱᱩᱠᱩ ᱦᱚᱸ ᱢᱩᱨᱢᱩ ᱴᱷᱟᱹᱠᱩᱨ ᱠᱟᱱᱟ ᱠᱚ᱾ ᱪᱩᱱᱟᱹ ᱢᱩᱨᱢᱩ ᱨᱮᱱ ᱦᱚᱯᱚᱱ ᱛᱮᱫ ᱛᱟᱠᱚ ᱵᱚᱸᱜᱟ ᱦᱚᱯᱚᱱ ᱠᱚ ᱦᱩᱭ ᱞᱮᱱᱟ᱾ ᱥᱤᱫᱩ ᱢᱩᱨᱢᱩ, ᱠᱟᱹᱱᱩ ᱢᱩᱨᱢᱩ, ᱪᱟᱸᱫᱽ ᱢᱩᱨᱢᱩ, ᱵᱷᱟᱭᱨᱳ ᱢᱩᱨᱢᱩ, ᱯᱷᱩᱞᱳ ᱢᱩᱨᱢᱩ, ᱡᱷᱟᱱᱳ ᱢᱩᱨᱢᱩ, ᱱᱩᱠᱩ ᱵᱚᱸᱜᱟ ᱦᱚᱯᱚᱱ ᱠᱚ ᱵᱩᱥᱟᱹᱲ ᱞᱮᱱᱟ ᱢᱩᱨᱢᱩ ᱵᱟᱠᱷᱳᱞ ᱨᱮ᱾ ᱱᱩᱠᱩ ᱵᱷᱟᱨᱚᱛ ᱨᱮᱱᱟᱜ ᱱᱩᱱᱟᱹᱜ ᱟᱱᱫᱳᱞᱚᱱ ᱮᱢ ᱠᱟᱛᱮ ᱵᱷᱟᱨᱚᱛ ᱵᱚᱨᱥᱚ ᱨᱮᱱ ᱱᱚᱣᱟ ᱟᱭᱳ ᱢᱩᱠᱛᱟᱹᱭ, ᱟᱵᱚᱨᱮᱱ ᱡᱟᱱᱟᱢ ᱟᱭᱳ ᱨᱩᱠᱷᱤᱭᱟᱹ ᱞᱟᱹᱜᱤᱫ ᱛᱮ ᱡᱤᱣᱤ ᱟᱞᱟᱭ ᱠᱟᱛᱮ ᱵᱷᱟᱨᱚᱛ ᱵᱚᱨᱥᱚ ᱨᱮ ᱟᱱᱫᱳᱞᱚᱱ ᱨᱮᱱᱟᱜ ᱦᱚᱨᱟ ᱠᱚ ᱩᱫᱩᱜ ᱦᱚᱴᱚ ᱠᱟᱫᱟ, ᱪᱮᱫ ᱠᱟᱛᱮ ᱞᱟᱹᱲᱦᱟᱹᱭ ᱦᱩᱭᱩᱜᱼᱟ᱾ ᱱᱩᱠᱩ ᱢᱩᱨᱢᱩ ᱴᱷᱟᱹᱠᱩᱨ ᱨᱮᱱ ᱵᱚᱝᱥᱚ ᱠᱟᱱᱟ ᱠᱚ᱾ ᱟᱵᱟᱨ ᱱᱚᱣᱟ ᱫᱤᱥᱚᱢ ᱨᱮ ᱡᱚᱠᱷᱚᱱ ᱥᱟᱹᱨᱤ ᱫᱷᱚᱨᱚᱢ ᱢᱩᱪᱟᱹᱫᱚᱜ ᱠᱟᱱᱟ, ᱟᱵᱚ ᱦᱚᱲ ᱦᱚᱯᱚᱱ ᱫᱷᱚᱨᱚᱢ ᱨᱮᱱᱟᱜ ᱠᱟᱛᱷᱟ ᱵᱟᱠᱚ ᱵᱩᱡᱽ ᱮᱫᱟ, ᱥᱟᱹᱨᱤ ᱫᱷᱚᱨᱚᱢ ᱪᱮᱫ ᱠᱟᱱᱟ᱾ ᱟᱵᱚ ᱱᱚᱣᱟ ᱵᱟᱝᱞᱟ ᱫᱤᱥᱚᱢ ᱨᱮᱱᱟᱜ ᱥᱤᱞᱫᱟᱹ ᱢᱩᱞᱩᱠ ᱨᱮ ᱠᱟᱢᱟᱨᱵᱟᱸᱫᱤ ᱨᱮ ᱢᱤᱫᱴᱟᱝ ᱢᱩᱨᱢᱩ ᱦᱚᱲ ᱩᱯᱮᱞ ᱮᱱᱟ, ᱩᱱᱤ ᱫᱚ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩ᱾ ᱥᱟᱹᱨᱤ ᱫᱷᱚᱨᱚᱢ ᱥᱮᱨᱮᱧ ᱯᱩᱛᱷᱤ ᱫᱤᱥᱚᱢ ᱜᱟᱵᱟᱱ ᱠᱟᱛᱮ ᱥᱟᱹᱨᱤ ᱫᱷᱚᱨᱚᱢ ᱪᱮᱫ ᱠᱟᱱᱟ ᱞᱟᱹᱭ ᱦᱚᱴᱚᱣᱟᱜ ᱵᱮᱱ᱾ ᱩᱱᱤ ᱢᱮᱱ ᱠᱮᱫᱟ, ᱡᱤᱣᱤ ᱛᱟᱞᱟ ᱨᱮ ᱡᱟᱦᱟᱸᱭ ᱴᱷᱟᱹᱠᱩᱨ ᱢᱮᱱᱟᱭ, ᱡᱤᱣᱤ ᱢᱮᱱᱟᱭ ᱫᱚ ᱱᱩᱭ ᱜᱮ ᱴᱷᱟᱹᱠᱩᱨ ᱠᱟᱱᱟᱭ᱾ ᱟᱢ ᱡᱩᱫᱤ ᱡᱤᱣᱤ ᱵᱷᱟᱹᱜᱤᱢ ᱫᱚᱦᱚᱭᱟ, ᱟᱢ ᱡᱩᱫᱤ ᱵᱩᱞ ᱛᱩᱦᱮᱞ ᱞᱟᱹᱜᱤᱫ ᱱᱚᱣᱟ ᱥᱚᱢᱟᱡᱽ ᱫᱚ ᱫᱷᱚᱨᱢᱚ ᱫᱚ ᱵᱟᱝ ᱠᱟᱱᱟ᱾ ᱩᱱᱤ ᱢᱮᱱ ᱠᱮᱫᱟ, ᱜᱚᱡ ᱰᱟᱝᱨᱤ ᱡᱤᱞᱮᱢ ᱟᱹᱜᱩᱭ, ᱠᱩᱰᱟᱹᱢ ᱨᱮᱜᱮ ᱟᱫᱚᱢ ᱩᱛᱩᱭ, ᱠᱩᱨᱩᱢᱩᱴᱩᱢ ᱡᱚᱡᱚᱢ ᱠᱟᱱᱟ, ᱦᱤᱨᱠᱟᱹ ᱞᱟᱡᱟᱣ ᱵᱟᱹᱱᱩᱜ ᱛᱟᱢᱟ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ ᱦᱳ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ᱾ ᱩᱱᱤ ᱢᱮᱱ ᱠᱮᱫᱟ, ᱜᱚᱡ ᱰᱟᱝᱨᱤ ᱟᱞᱚᱯᱮ ᱡᱚᱢᱟ, ᱟᱵᱚᱣᱟᱜ ᱫᱚ ᱵᱟᱝ, ᱟᱵᱚ ᱫᱚ ᱠᱩᱴᱟᱹᱢ ᱰᱟᱝᱨᱤ ᱡᱚᱠᱷᱚᱱ ᱵᱚᱸᱜᱟ ᱠᱚᱣᱟ ᱵᱚᱱ, ᱩᱱ ᱯᱨᱚᱥᱟᱫ ᱵᱚᱱ ᱡᱚᱢᱟ᱾ ᱟᱵᱚ ᱥᱟᱹᱨᱤ ᱫᱷᱚᱨᱚᱢ ᱛᱮ ᱱᱚᱣᱟ ᱫᱤᱥᱚᱢ ᱨᱮᱱᱟᱜ ᱤᱛᱟᱹ ᱩᱱᱤ ᱟᱨᱦᱚᱸᱭ ᱡᱟᱜᱟᱣ ᱦᱚᱴᱚ ᱠᱟᱫᱟ᱾ ᱩᱱᱤ ᱱᱟᱣᱟᱱᱟᱜ ᱠᱟᱛᱷᱟ ᱵᱟᱭ ᱞᱟᱹᱭ ᱞᱮᱫᱟ᱾ ᱛᱤᱱᱟᱹᱜ ᱟᱵᱚ ᱱᱚᱣᱟ ᱥᱮᱨᱮᱧ ᱢᱮᱱᱟᱜ ᱫᱚ ᱩᱱᱤ ᱟᱹᱲᱛᱤ ᱠᱮᱫᱟ, ᱥᱮᱨᱮᱧ ᱵᱷᱮᱫ ᱠᱟᱛᱷᱟᱭ ᱞᱟᱹᱭ ᱠᱮᱫᱟ᱾ ᱡᱟᱦᱟᱸ ᱠᱟᱛᱷᱟ ᱱᱤᱛᱚᱜ ᱵᱚᱱ ᱜᱟᱞᱚᱪᱮᱫ ᱫᱚ, ᱩᱱᱤ ᱢᱩᱨᱢᱩ ᱴᱷᱟᱹᱠᱩᱨ ᱨᱮᱱ ᱚᱝᱥᱚ ᱠᱟᱱᱟᱭ᱾ ᱵᱩᱡᱽ ᱫᱟᱵᱚᱱ ᱪᱮᱫ ᱞᱮᱠᱟᱱ ᱵᱚᱸᱜᱟ ᱦᱚᱯᱚᱱ ᱠᱟᱱᱟ ᱵᱚᱱ ᱟᱵᱚ᱾ ᱱᱚᱣᱟ ᱫᱤᱥᱚᱢ ᱨᱮ ᱢᱤᱫ ᱯᱟᱹᱨᱥᱤ, ᱢᱤᱫ ᱪᱤᱠᱤ ᱵᱟᱹᱱᱩᱜᱼᱟ᱾ ᱢᱤᱫ ᱜᱮ ᱵᱷᱟᱥᱟ ᱠᱟᱱᱟ᱾ ᱵᱟᱝᱞᱟ ᱨᱮᱱ ᱦᱚᱲ ᱢᱤᱫᱴᱟᱝ ᱪᱤᱠᱤ ᱛᱮᱠᱚ ᱚᱞ ᱮᱫᱟ, ᱩᱲᱤᱭᱟ ᱢᱤᱫᱴᱟᱝ ᱪᱤᱠᱤ ᱞᱮᱠᱟᱛᱮ ᱚᱞ ᱮᱫᱟ, ᱵᱤᱦᱟᱨ ᱨᱮᱱ ᱟᱨ ᱢᱤᱫᱴᱟᱝ ᱪᱤᱠᱤ ᱛᱮᱠᱚ ᱚᱞ ᱮᱫᱟ, ᱵᱟᱠᱚ ᱵᱩᱡᱽ ᱫᱟᱲᱮᱭᱟᱜ ᱠᱟᱱᱟ᱾ ᱦᱟᱱᱟ ᱵᱷᱚᱸᱡᱽ ᱢᱩᱞᱩᱠ ᱨᱮ ᱢᱤᱫᱴᱟᱝ ᱢᱩᱨᱢᱩ ᱦᱚᱲᱮ ᱩᱯᱮᱞ ᱮᱱᱟ, ᱩᱱᱤ ᱫᱚ ᱯᱚᱱᱰᱤᱛ ᱨᱚᱜᱷᱩᱱᱟᱛᱷ ᱢᱩᱨᱢᱩ᱾ ᱱᱩᱭ ᱚᱞ ᱪᱤᱠᱤ ᱟᱵᱤᱥᱠᱟᱨ ᱠᱟᱛᱮ ᱞᱟᱹᱭ ᱠᱮᱫᱟᱭ, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞ ᱪᱤᱠᱤ, ᱢᱤᱫ ᱪᱤᱠᱤ ᱛᱮᱵᱚᱱ ᱜᱟᱵᱟᱱ ᱮᱱᱟ ᱥᱟᱱᱟᱢ ᱥᱟᱱᱛᱟᱲ ᱡᱟᱹᱛᱤ᱾ ᱟᱵᱟᱨ ᱱᱤᱛᱚᱜ ᱧᱮᱞ ᱢᱮ, ᱟᱵᱚ ᱫᱨᱳᱯᱚᱫᱤ ᱢᱩᱨᱢᱩ ᱨᱟᱥᱴᱨᱚᱯᱚᱛᱤ ᱠᱟᱱᱟᱭ, ᱢᱩᱨᱢᱩ ᱦᱚᱲ ᱚᱠᱟ ᱨᱮᱠᱚ ᱥᱮᱱ ᱟᱠᱟᱱᱟ? ᱱᱤᱛᱚᱜ ᱟᱵᱚᱨᱮᱱ ᱱᱚᱰᱮ ᱜᱤᱨᱤᱥ ᱢᱩᱨᱢᱩ, ᱥᱤᱨᱤᱥ ᱢᱩᱨᱢᱩ, ᱢᱩᱨᱢᱩ ᱦᱚᱲ ᱵᱷᱟᱨᱚᱛ ᱨᱮᱱᱟᱜ ᱴᱚᱯ ᱡᱟᱭᱜᱟ ᱨᱮ CAG ᱦᱩᱭᱩᱜ ᱠᱟᱱᱟᱭ, ᱟᱵᱚᱨᱮᱱ ᱠᱚᱢᱯᱴᱨᱳᱞᱟᱨ ᱚᱰᱤᱴᱚᱨ ᱡᱮᱱᱟᱨᱮᱞ ᱦᱩᱭᱩᱜ ᱠᱟᱱᱟᱭ ᱜᱤᱨᱤᱥ ᱢᱩᱨᱢᱩ᱾ ᱵᱷᱟᱨᱚᱛ ᱵᱚᱨᱥᱚ ᱡᱷᱚᱛᱚ ᱠᱷᱚᱱ ᱴᱚᱯ ᱡᱟᱭᱜᱟ ᱠᱟᱱᱟ᱾ ᱚᱱᱟ ᱢᱟᱭᱟᱝ ᱟᱵᱚ ᱛᱟᱞᱟᱨᱮ ᱢᱮᱱᱟᱜ ᱛᱟᱵᱚᱱᱟ᱾ ᱟᱵᱚ ᱩᱱᱟᱹᱜ ᱥᱚᱦᱚᱡ ᱛᱮ ᱦᱟᱱᱠᱩ ᱫᱤᱠᱩ ᱥᱚᱸᱜᱮ ᱥᱳᱲᱮ ᱞᱮᱱᱠᱷᱟᱱ ᱜᱟᱱᱚᱜ ᱛᱟᱵᱚᱱᱟ? ᱵᱟᱭ ᱜᱟᱱᱚᱜ᱾ ᱵᱚᱸᱜᱟ ᱥᱚᱸᱜᱮ ᱟᱵᱚ ᱚᱠᱚᱭ ᱚᱨᱚᱝ ᱛᱟᱵᱚᱱᱟ ᱚᱱᱟ ᱦᱚᱲᱢᱚ? ᱚᱠᱚᱭ ᱱᱚᱣᱟ ᱥᱟᱶᱦᱮᱫ ᱮ ᱩᱰᱩᱠ ᱛᱟᱵᱚᱱᱟ? ᱛᱟᱦᱚᱞᱮ ᱱᱚᱝᱠᱟ ᱠᱟᱛᱮ ᱡᱚᱠᱷᱚᱱ ᱱᱩᱠᱩ ᱦᱟᱹᱴᱤᱧ 12 ᱜᱚᱴᱟᱝ ᱯᱟᱹᱨᱤᱥ ᱨᱮ ᱦᱟᱹᱴᱤᱧ ᱠᱮᱫ ᱠᱚᱣᱟ, ᱛᱩᱨᱩᱭ ᱠᱚᱲᱟ ᱛᱩᱨᱩᱭ ᱠᱩᱲᱤ ᱨᱮᱱᱟᱜ ᱟᱞᱟᱫᱟ ᱠᱟᱛᱮ ᱚᱱᱟ ᱦᱟᱹᱴᱤᱧ ᱠᱮᱫᱟᱭ᱾ ᱚᱱᱟ ᱢᱤᱫᱴᱟᱝ ᱠᱚᱲᱟ ᱠᱩᱲᱤ, ᱠᱚᱲᱟ ᱠᱩᱲᱤ ᱯᱟᱸᱪ ᱠᱮᱫ ᱠᱚ, ᱢᱟᱠᱚ ᱦᱟᱨᱟ ᱥᱟᱸᱜᱮ ᱟᱠᱟᱱ᱾ ᱱᱤᱝᱠᱟᱹ ᱠᱟᱛᱮ ᱢᱤᱫ ᱵᱚᱭᱦᱟ ᱵᱟᱯᱞᱟᱭᱮᱱᱟ ᱠᱚ, ᱠᱤᱥᱠᱩ ᱢᱟᱱᱰᱤᱭᱟᱜ ᱛᱟᱯᱟᱢ ᱦᱩᱭᱱᱟ᱾ ᱠᱤᱥᱠᱩ ᱢᱟᱱᱰᱤ ᱪᱮᱫ ᱛᱟᱯᱟᱢ ᱦᱩᱭᱱᱟ? ᱠᱤᱥᱠᱩ ᱠᱚᱨᱮ ᱢᱤᱫᱴᱟᱝ ᱠᱩᱲᱤ ᱜᱤᱫᱽᱨᱟᱹᱭ ᱛᱟᱦᱮᱸ ᱠᱟᱱᱟ, ᱱᱩᱭᱟᱜ ᱟᱹᱰᱤ ᱩᱵ ᱛᱟᱦᱮᱸ, ᱜᱚᱨᱚᱵᱽ ᱛᱟᱦᱮᱸ ᱠᱟᱱ ᱛᱟᱭᱟ᱾ ᱢᱟᱱᱰᱤ ᱠᱚᱨᱮ ᱢᱤᱫᱴᱟᱝ ᱦᱚᱲᱮ ᱛᱟᱦᱮᱸ ᱠᱟᱱᱟ, ᱜᱚᱫᱟ ᱢᱟᱱᱰᱤ, ᱱᱩᱭᱟᱜ ᱩᱵ ᱯᱩᱴᱞᱤ ᱠᱟᱛᱮ ᱥᱩᱲᱟᱹ ᱱᱟᱹᱭ ᱪᱮᱛᱟᱱ ᱠᱟᱛᱷᱟ ᱨᱮᱠᱚ ᱵᱚᱦᱮᱞ ᱦᱤᱡᱩᱜ ᱠᱟᱱᱟ᱾ ᱞᱟᱛᱟᱨ ᱠᱟᱛᱷᱟ ᱨᱮ ᱨᱟᱡᱽ ᱦᱚᱯᱚᱱ ᱮᱨᱟ, ᱠᱤᱥᱠᱩ ᱦᱚᱯᱚᱱ ᱮᱨᱟ ᱛᱩᱯᱩᱱ ᱠᱚ ᱪᱟᱞᱟᱣ ᱠᱟᱱᱟ᱾ ᱱᱩᱠᱩ ᱠᱟᱹᱲᱢᱤ ᱢᱮᱛᱟ ᱠᱚ ᱠᱟᱱᱟ, "ᱢᱟ ᱪᱮᱫ ᱟᱹᱛᱩ ᱪᱟᱞᱟᱜ ᱠᱟᱱᱟ, ᱧᱮᱞ ᱯᱮᱥᱮ᱾" ᱧᱮᱞ ᱠᱮᱫᱟ ᱠᱚ ᱟᱹᱰᱤ ᱢᱟᱨᱟᱝ ᱩᱵ, ᱟᱭᱟᱜ ᱠᱟᱱᱟ ᱡᱮᱞᱮᱧ ᱩᱵ᱾ ᱛᱟᱦᱞᱮ ᱩᱱᱤ ᱢᱮᱱ ᱠᱮᱫᱟ, "ᱮ ᱵᱟ," ᱨᱟᱡᱮ ᱢᱮᱛᱟᱭ ᱠᱟᱱᱟ, "ᱵᱟᱵᱟ ᱜᱳ, ᱤᱧᱟᱹᱜ ᱡᱟᱦᱟᱸ ᱩᱵ ᱚᱱᱟ ᱫᱮᱢᱟᱜᱽ ᱛᱮᱦᱮᱧ ᱢᱩᱪᱟᱹᱫ ᱮᱱ ᱛᱤᱧᱟᱹ᱾ ᱪᱮᱛᱟᱱ ᱠᱟᱛᱷᱟ ᱨᱮ ᱚᱠᱚᱭ ᱪᱮ ᱤᱧ ᱠᱷᱚᱱ ᱡᱮᱞᱮᱧ ᱩᱵ ᱨᱮᱱ ᱦᱚᱲ ᱢᱮᱱᱟᱭᱟ, ᱡᱩᱫᱤ ᱠᱩᱲᱤ ᱦᱚᱯᱚᱱ ᱠᱷᱟᱱ ᱩᱱᱤ ᱯᱷᱩᱞᱤᱧ ᱢᱮ, ᱟᱨ ᱡᱩᱫᱤ ᱠᱚᱲᱟ ᱰᱟᱺᱜᱩᱣᱟᱹ ᱜᱮ ᱠᱷᱟᱱ ᱫᱚ ᱩᱱᱤ ᱠᱷᱟᱱ ᱜᱚᱝᱤᱧ ᱢᱮ᱾" ᱚᱱᱟᱨᱮ ᱠᱚᱲᱟ ᱜᱤᱫᱽᱨᱟᱹ ᱩᱱᱤ ᱨᱟᱡᱟ ᱧᱮᱞᱮ ᱪᱟᱞᱟᱣ ᱮᱱᱟ, ᱚᱛ ᱡᱚᱜᱮ ᱫᱷᱩᱛᱤ ᱠᱟᱱᱟᱭ, ᱞᱩᱜᱽᱫᱤ ᱠᱚ ᱠᱷᱚᱵᱚᱨ ᱠᱮᱫᱟ, ᱚᱸᱰᱮ ᱢᱤᱫᱴᱟᱝ ᱢᱩᱨᱢᱩ ᱠᱚᱨᱮᱱ, ᱢᱟᱱᱰᱤ ᱠᱚᱨᱮᱱ ᱦᱚᱲ ᱢᱮᱱᱟᱭᱟ, ᱜᱚᱫᱟ ᱢᱟᱱᱰᱤ, ᱢᱤᱫᱴᱟᱝ ᱡᱟᱸᱜᱟ ᱜᱚᱫᱟ ᱜᱮᱛᱟᱭᱟ᱾ ᱛᱟ ᱱᱩᱭ ᱥᱮᱱ ᱠᱟᱛᱮ ᱡᱚᱠᱷᱚᱱ ᱚᱛ ᱡᱚᱠᱷᱚᱱ ᱫᱷᱩᱛᱤ ᱠᱟᱱ, ᱡᱟᱸᱜᱟ ᱵᱟᱭ ᱧᱮᱞ ᱞᱮᱫ ᱛᱟᱭ, ᱟᱨ ᱩᱵ ᱧᱮᱞ ᱛᱮᱜᱮ ᱵᱷᱟᱹᱲᱩᱢᱵᱷᱟᱜ ᱮᱱᱟᱭ᱾ ᱵᱟᱯᱞᱟ ᱡᱚᱠᱷᱚᱱ ᱦᱮᱡ ᱮᱱᱟ, ᱨᱟᱡᱟ ᱩᱱᱤ ᱜᱤᱫᱽᱨᱟᱹ ᱵᱟᱭ ᱮᱢᱟ ᱞᱮᱫᱮᱭᱟ, ᱠᱤᱥᱠᱩ ᱢᱟᱱᱰᱤᱭᱟᱜ ᱛᱩᱯᱩᱫ ᱮᱦᱚᱵ ᱮᱱᱟ᱾ ᱪᱮᱛᱮ ᱞᱮᱠᱟᱱ ᱥᱟᱨ ᱛᱮᱠᱚ ᱛᱩᱯᱩᱧ ᱠᱟᱱᱟ ᱜᱚᱸᱥᱟᱭ, ᱪᱮᱛᱮ ᱞᱮᱠᱟᱱ ᱠᱟᱹᱯᱤ ᱛᱮᱠᱚ ᱢᱟᱯᱟᱜ ᱠᱟᱱᱟ ᱢᱤᱨᱜᱤ ᱦᱳ, ᱠᱚᱭᱰᱟ ᱠᱚ ᱥᱟᱹᱨᱤᱞᱚ ᱨᱮᱨᱮᱞᱚ ᱦᱳ᱾ ᱵᱟᱫᱚᱞᱤ ᱠᱚ ᱩᱯᱟᱹᱲᱤᱡᱟ ᱜᱚᱸᱥᱟᱭ, ᱵᱟᱫᱚᱞᱤ ᱢᱟᱱᱮ ᱢᱟᱱᱰᱤ ᱠᱚ, ᱠᱚᱭᱰᱟ ᱢᱟᱱᱮ ᱠᱤᱥᱠᱩ ᱠᱚ, ᱠᱚᱭᱰᱟ ᱠᱚ ᱥᱟᱹᱨᱤᱞᱚ ᱨᱮᱨᱮᱞᱚ᱾ ᱤᱪᱟᱹᱜ ᱵᱟᱦᱟ ᱥᱟᱨ ᱛᱮᱠᱚ ᱛᱩᱯᱩᱧ ᱠᱟᱱᱟ ᱜᱚᱸᱥᱟᱭ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱢᱤᱨᱜᱤ ᱦᱳ, ᱠᱚᱭᱰᱟ ᱠᱚ ᱥᱟᱹᱨᱤᱞᱚ ᱨᱮᱨᱮᱞᱚ᱾ ᱛᱟ ᱞᱤᱴᱟᱹ ᱛᱤᱸᱜᱩ ᱠᱟᱛᱮ ᱞᱟᱹᱭ ᱠᱮᱫᱟ, ᱱᱚᱣᱟ ᱟᱯᱮ ᱥᱤᱢᱟᱹ ᱵᱟᱯᱞᱟ ᱤᱫᱤ ᱠᱟᱛᱮ ᱦᱩᱭ ᱞᱮᱱ ᱛᱟᱯᱮᱭᱟ, ᱠᱤᱥᱠᱩ ᱢᱟᱱᱰᱤ ᱟᱯᱮ ᱟᱞᱚᱯᱮ ᱵᱟᱯᱞᱟᱜᱼᱟ᱾ ᱢᱤᱫ ᱯᱟᱹᱨᱥᱤ ᱟᱞᱚᱯᱮ ᱵᱟᱯᱞᱟᱜᱼᱟ, ᱠᱤᱥᱠᱩ ᱢᱟᱱᱰᱤᱭᱟᱜ ᱵᱤᱵᱟᱹᱫ ᱢᱮᱱᱟᱜᱼᱟ, ᱟᱞᱚᱯᱮ ᱵᱟᱯᱞᱟᱜᱼᱟ᱾ ᱟᱵᱚᱣᱟᱜ ᱵᱟᱪᱚᱠ ᱢᱮᱱᱟᱜᱼᱟ᱾ ᱟᱨ ᱚᱠᱚᱭᱟᱜ ᱢᱮᱱᱟᱜᱼᱟ? ᱴᱩᱰᱩ ᱵᱮᱥᱨᱟᱣᱟᱜ ᱠᱟᱹᱭᱡᱟᱹ ᱦᱩᱭ ᱞᱮᱱᱟ᱾ ᱮᱱᱮᱡ ᱥᱮᱨᱮᱧ ᱤᱫᱤ ᱠᱟᱛᱮ, ᱵᱟᱯᱞᱟ ᱤᱫᱤ ᱠᱟᱛᱮ ᱠᱟᱹᱭᱡᱟᱹ ᱦᱩᱭ ᱞᱮᱱᱟ, ᱛᱟᱯᱟᱢ ᱠᱟᱱᱟ ᱠᱚ, ᱞᱟᱹᱭ ᱫᱚ ᱚᱱᱟ ᱜᱚᱯᱚᱡ ᱞᱟᱹᱜᱤᱫ ᱫᱚ ᱚᱱᱟ ᱵᱟᱝ ᱠᱟᱱᱟ᱾ ᱴᱩᱰᱩ ᱵᱮᱥᱨᱟ ᱟᱞᱚᱯᱮ ᱵᱟᱯᱞᱟ᱾ ᱚᱱᱟᱛᱮ ᱟᱵᱚ ᱦᱚᱸ ᱱᱤᱛᱚᱜ ᱠᱤᱥᱠᱩ ᱢᱟᱱᱰᱤ ᱴᱩᱰᱩ ᱵᱮᱥᱨᱟ ᱵᱟᱵᱚᱱ ᱵᱟᱯᱞᱟᱜᱼᱟ᱾ ᱛᱟᱦᱞᱮ ᱢᱤᱫ ᱯᱟᱹᱨᱥᱤ ᱨᱮ ᱟᱵᱚᱣᱟᱜ ᱵᱟᱯᱞᱟ ᱵᱟᱹᱱᱩᱜᱼᱟ, ᱠᱤᱥᱠᱩ ᱢᱟᱱᱰᱤᱭᱟᱜ ᱵᱟᱯᱞᱟ ᱵᱟᱹᱱᱩᱜᱼᱟ᱾ ᱠᱤᱥᱠᱩ ᱢᱟᱱᱰᱤ ᱡᱩᱫᱤ ᱟᱹᱠᱤᱱ ᱛᱮᱠᱤᱱ ᱦᱟᱯᱟᱣ ᱛᱟᱦᱮᱸ, ᱟᱞᱟᱫᱟ ᱠᱟᱛᱷᱟ᱾ ᱡᱩᱫᱤ ᱱᱩᱭ ᱯᱟᱹᱲᱦᱟᱹ ᱛᱟᱠᱟᱛᱮ ᱠᱩᱴᱟᱹᱢ ᱡᱟᱶᱟᱭ ᱠᱚ ᱛᱟᱞᱟ ᱠᱮᱫᱮᱭᱟ, ᱱᱩᱭ ᱫᱚ ᱦᱟᱹᱴᱤᱧᱚᱜ ᱜᱮᱭᱟ ᱠᱤᱱ, ᱵᱟᱹᱠᱤᱱ ᱛᱟᱦᱮᱱᱟ᱾ ᱡᱩᱫᱤ ᱵᱟᱠᱚ ᱵᱚᱸᱜᱟ, ᱛᱟᱦᱞᱮ ᱟᱞᱟᱫᱟ ᱠᱟᱛᱷᱟ᱾ ᱱᱚᱣᱟ ᱱᱤᱛᱚᱜ ᱱᱚᱣᱟ ᱱᱤᱝᱠᱟᱹᱱᱟᱜ ᱵᱮᱵᱚᱥᱛᱷᱟ ᱦᱩᱭ ᱠᱟᱱᱟ, ᱤᱧ ᱢᱮᱫ ᱪᱮᱫ ᱛᱤᱧ ᱧᱮᱞ ᱟᱠᱟᱫᱟ ᱡᱮ ᱢᱤᱫᱴᱟᱝ ᱟᱡᱽᱱᱟᱨᱤᱧ ᱦᱚᱲ ᱠᱤᱥᱠᱩ ᱠᱩᱲᱤ ᱠᱟᱱᱟᱭ, ᱚᱸᱰᱮ ᱟᱞᱮ ᱤᱧ ᱦᱟᱛᱚᱢ ᱦᱟᱱᱟᱨᱤᱧ ᱛᱟᱠᱚ ᱨᱮᱱ ᱥᱟᱹᱜᱟᱹᱭ ᱨᱮᱱ ᱚᱠᱚᱭ ᱠᱟᱱᱟᱭ, ᱢᱤᱫᱴᱟᱝ ᱢᱟᱱᱰᱤ ᱠᱚᱲᱟ ᱠᱤᱱ ᱵᱟᱯᱞᱟᱭᱮᱱᱟ᱾ ᱚᱱᱟ ᱵᱟᱦᱟ ᱥᱟᱦᱟ ᱡᱚᱠᱷᱚᱱ ᱦᱩᱭᱩᱜ ᱠᱟᱱᱟ, ᱱᱩᱠᱩ ᱦᱚᱲ ᱢᱟ ᱵᱟᱠᱚ ᱵᱟᱲᱟᱭᱟ, ᱫᱟᱹᱣᱲᱟᱹ ᱨᱮᱠᱚ ᱞᱟᱫᱮ ᱠᱮᱫᱮᱭᱟ᱾ ᱟᱵᱚᱨᱮᱱ ᱡᱟᱦᱟᱸᱭ ᱠᱩᱲᱤ ᱜᱤᱫᱽᱨᱟᱹ ᱫᱟᱹᱣᱲᱟᱹ ᱚᱲᱟᱜ ᱜᱟᱱᱟᱰᱤ ᱛᱟᱞᱚᱢ ᱯᱟᱨᱚᱢ ᱟᱠᱟᱱ ᱫᱟᱹᱣᱲᱟᱹ ᱪᱚᱴ ᱨᱮ ᱫᱮᱡ ᱫᱚ ᱵᱟᱭ ᱜᱟᱱᱚᱜᱼᱟ᱾ ᱟᱹᱠᱤᱱ ᱛᱮᱠᱤᱱ ᱦᱟᱯᱟᱛᱟᱣ ᱞᱮᱱᱠᱷᱟᱱ ᱱᱩᱠᱤᱱᱟᱜ ᱫᱟᱹᱣᱲᱟᱹ ᱥᱟᱫᱚᱢ ᱵᱟᱹᱠᱤᱱ ᱧᱟᱢ ᱠᱚᱣᱟ᱾ ᱛᱟᱦᱞᱮ ᱚᱱᱟᱨᱮ ᱩᱱᱤ ᱡᱚᱠᱷᱚᱱ ᱠᱩᱴᱟᱹᱢ ᱦᱩᱭᱩᱜ ᱠᱟᱱᱟ, ᱱᱩᱭ ᱠᱚᱲᱟ ᱵᱚᱦᱚᱜ ᱠᱩᱴᱟᱹᱢ ᱛᱮ ᱛᱷᱚᱯᱚᱨ ᱛᱷᱚᱯᱚᱨ ᱪᱟᱵᱟ ᱠᱮᱫ ᱛᱮ ᱮᱠᱫᱚᱢ, ᱠᱤᱱᱛᱩ ᱢᱤᱫ ᱯᱷᱚᱴᱟ ᱢᱟᱭᱟᱝ ᱵᱟᱝ ᱡᱚᱨᱚ ᱞᱮᱱᱟ ᱚᱱᱟ ᱪᱟᱣᱞᱮ ᱨᱮ᱾ ᱠᱤᱱᱛᱩ ᱱᱩᱠᱤᱱ ᱥᱮᱨᱢᱟ ᱵᱟᱹᱠᱤᱱ ᱯᱟᱨᱚᱢ ᱱᱟ, ᱦᱟᱹᱴᱤᱧ ᱱᱟᱠᱤᱱ᱾ ᱱᱤᱛᱚᱜ ᱡᱩᱫᱤ ᱱᱚᱣᱟ ᱥᱚᱢᱟᱡᱽ ᱨᱮᱱᱟᱜ ᱱᱚᱣᱟ ᱮᱢᱵᱟᱨᱜᱳ ᱵᱟᱫ ᱠᱟᱛᱮ ᱟᱵᱚ ᱥᱚᱢᱟᱡᱽ ᱵᱚᱱ ᱥᱚᱞᱚᱝ ᱵᱚᱠᱚᱝᱟ, ᱛᱟᱦᱚᱞᱮ ᱠᱷᱟᱱ ᱢᱟ ᱡᱚᱛᱚ ᱦᱚᱲ ᱥᱚᱸᱜᱮ ᱵᱟᱯᱞᱟ ᱜᱮ ᱜᱟᱱᱚᱜ᱾ ᱚᱱᱟᱛᱮ ᱟᱵᱚᱣᱟᱜ ᱫᱚ ᱱᱚᱜᱼᱚ ᱱᱟ ᱮᱢᱵᱟᱨᱜᱳ ᱢᱮᱱᱟᱜ ᱛᱟᱵᱚᱱᱟ᱾ ᱟᱫᱚ ᱱᱚᱣᱟ ᱨᱮᱱᱟᱜ ᱟᱹᱰᱤ ᱩᱛᱟᱹᱨ ᱠᱟᱛᱷᱟ ᱢᱮᱱᱟᱜᱼᱟ᱾ ᱱᱚᱣᱟ ᱠᱟᱛᱷᱟ ᱠᱚ ᱟᱨᱦᱚᱸ ᱛᱟᱭᱚᱢ ᱫᱟᱨᱟᱢ ᱢᱤᱫ ᱫᱤᱱ ᱛᱮᱫᱚ ᱵᱟᱵᱚᱱ ᱫᱟᱲᱮᱭᱟᱜᱼᱟ᱾ ᱤᱧ ᱨᱮᱱ ᱢᱟᱹᱡᱷᱤ ᱵᱟᱵᱟ ᱠᱚ, ᱥᱟᱱᱟᱢ ᱦᱚᱲ ᱠᱚᱴᱷᱮᱱ, ᱢᱟᱹᱡᱷᱤ ᱟᱭᱳ ᱠᱚᱴᱷᱮᱱ ᱤᱧᱟᱹᱜ ᱢᱟᱱᱚᱛ ᱡᱚᱦᱟᱨ ᱪᱟᱞ ᱠᱟᱛᱮ ᱱᱚᱣᱟ ᱠᱟᱛᱷᱟ ᱱᱚᱰᱮ ᱜᱮ ᱢᱩᱪᱟᱹᱫ ᱮᱱ ᱛᱟᱵᱚᱱᱟ᱾ ᱵᱮᱲᱟᱭ ᱚᱵᱮᱲᱟᱭᱮᱱᱟ᱾ ᱟᱫᱚ ᱟᱨᱦᱚᱸ ᱡᱟᱦᱟᱸᱭ ᱠᱚ ᱵᱚᱠᱛᱟ ᱠᱚ ᱢᱮᱱᱟᱜ ᱠᱚ, ᱞᱟᱹᱭᱟᱠᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱜᱩᱨᱩ ᱵᱟᱵᱟ, ᱵᱤᱱᱛᱤ ᱜᱩᱨᱩ ᱵᱟᱵᱟ ᱥᱚᱢᱟᱭ ᱠᱤᱥᱠᱩ ᱟᱹᱰᱤ ᱫᱟᱢᱟᱱ ᱫᱟᱢᱟᱱ ᱠᱟᱛᱷᱟᱭ ᱞᱟᱹᱭ ᱯᱟᱥᱱᱟᱣ ᱵᱚᱱᱟ ᱟᱵᱚᱣᱟᱜ ᱥᱟᱹᱨᱤ ᱫᱷᱚᱨᱚᱢ ᱵᱟᱠᱷᱨᱟ᱾ ᱵᱤᱱᱛᱤ ᱜᱩᱨᱩ ᱵᱟᱵᱟ ᱵᱟ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱟᱹᱰᱤ ᱟᱹᱰᱤ ᱥᱟᱨᱦᱟᱣ ᱞᱤᱧ ᱪᱟᱞ ᱟᱭ ᱠᱟᱱᱟ᱾